लोग क्या आदिवासी है?" ᱟᱫᱚ ᱠᱚ ᱢᱮᱱᱫᱟ, "नहीं, नहीं, हम लोग आदिवासी नहीं है, हम लोग शेड्यूल ट्राइब है।" ᱢᱟᱱᱮ ᱩᱱᱠᱩᱣᱟᱜ ᱯᱷᱤᱞᱤᱝᱥ, ᱟᱹᱫᱤᱵᱟᱹᱥᱤ ᱨᱮᱱᱟᱜ ᱯᱷᱤᱞᱤᱝᱥ, ᱚᱱᱟ ᱮᱠᱟᱞ ᱵᱟᱹᱱᱩᱜ ᱛᱟᱠᱚᱣᱟ᱾ ᱢᱩᱠᱷᱭᱚᱢᱚᱱᱛᱨᱤ ᱟᱹᱰᱤ ᱫᱩᱠᱤᱧ ᱵᱩᱡᱽ ᱠᱮᱫᱟ, ᱛᱮᱦᱮᱧ ᱯᱷᱮᱥᱵᱩᱠ ᱨᱤᱧ ᱧᱮᱞ ᱠᱮᱫᱟ ᱢᱤᱫᱴᱮᱱ ᱡᱟᱭᱜᱟ ᱨᱮ, ᱩᱱᱤ ᱢᱮᱱᱫᱟ, "ᱱᱚᱣᱟ ᱫᱚ ᱥᱤᱠᱥ ᱥᱤᱰᱩᱞ ᱮᱨᱤᱭᱟ ᱠᱟᱱᱟ, ᱱᱚᱰᱮ ᱫᱚ ᱢᱟᱱᱮ ᱵᱤᱴᱤᱥᱤ ᱢᱮᱱᱟᱜᱼᱟ, ᱱᱚᱰᱮ ᱫᱚ ᱤᱧ ᱫᱚ ᱦᱚᱥᱛᱚᱠᱠᱷᱮᱯ ᱵᱟᱹᱧ ᱠᱚᱨᱟᱣ ᱠᱮᱭᱟ, ᱱᱚᱣᱟ ᱫᱚ ᱨᱟᱥᱴᱨᱚᱯᱚᱛᱤᱭᱟᱜ ᱠᱷᱚᱢᱚᱛᱟ ᱠᱟᱱᱟ᱾" ᱥᱚᱢᱚᱭ ᱡᱮᱢᱚᱱ Bodo Liberation Tiger Force, National Democratic Front of Bodoland, ᱱᱚᱝᱠᱟ ᱵᱮᱥ ᱠᱤᱪᱷᱩ ᱩᱱᱠᱩ ᱢᱟᱱᱮ ᱪᱮᱫ ᱢᱮᱱᱟ, ᱞᱚᱞᱚ ᱦᱟᱛᱟᱝ ᱴᱟᱭᱤᱯ ᱨᱮᱱᱟᱜ, ᱢᱟᱱᱮ ᱠᱷᱩᱵ ᱩᱜᱽᱨᱚᱵᱟᱫᱤ ᱠᱤᱪᱷᱩ ᱜᱚᱱᱚᱴᱷᱚᱱ ᱢᱮᱱᱟᱜ ᱛᱟᱠᱚᱣᱟ᱾ ᱩᱱᱠᱩᱣᱟᱜ ᱠᱟᱹᱢᱤ ᱜᱮ ᱦᱩᱭᱩᱜ ᱠᱟᱱᱟ ᱡᱮ ᱢᱟᱱᱮ ᱱᱚᱝᱠᱟ ᱮᱴᱟᱜ ᱡᱟᱦᱟᱸᱭ ᱢᱮᱱᱟᱜ ᱠᱚᱣᱟ ᱟᱨᱠᱤ, ᱮᱴᱟᱜ ᱴᱨᱟᱭᱤᱵ ᱡᱟᱦᱟᱸᱭ ᱦᱩᱭᱱᱟ ᱥᱟᱱᱟᱭᱮᱫ ᱠᱚᱣᱟ ᱥᱮ ᱮᱴᱟᱜ ᱴᱨᱟᱭᱤᱵ ᱨᱮᱱ ᱫᱟᱹᱵᱤᱫᱟᱨ ᱡᱟᱦᱟᱸᱭ ᱠᱟᱱᱟ ᱠᱚ, ᱩᱱᱠᱩ ᱪᱮᱛᱟᱱ ᱨᱮ ᱢᱤᱫᱴᱮᱱ ᱢᱟᱱᱮ ᱵᱚᱛᱚᱨ ᱥᱮ ᱢᱤᱫᱴᱮᱱ ᱢᱟᱱᱮ ᱟᱠᱨᱚᱢᱚᱱ ᱥᱚᱝᱜᱚᱴᱷᱚᱱ᱾ ᱰᱤᱥᱮᱢᱵᱚᱨ 2007 ᱥᱟᱞ, ᱢᱟᱱᱮ ᱟᱥᱟᱢ ᱨᱮ, ᱟᱥᱟᱢ ᱯᱚᱱᱚᱛ ᱨᱮ ᱟᱵᱚ ᱥᱟᱱᱛᱟᱲ ᱥᱮ ᱢᱩᱱᱰᱟᱹ ᱥᱮ ᱢᱟᱦᱞᱮ ᱥᱮ ᱩᱨᱟᱝ, ᱱᱩᱠᱩ ᱫᱚ ᱠᱤᱱᱛᱩ ᱴᱤ ᱴᱨᱟᱭᱤᱵ ᱢᱮᱱᱛᱮ ᱠᱚ ᱞᱮᱠᱷᱟᱣ ᱠᱟᱱᱟ᱾ ᱩᱱᱠᱩ ᱫᱚ ᱠᱤᱱᱛᱩ ᱥᱤᱰᱩᱞ ᱴᱨᱟᱭᱤᱵ ᱫᱚ ᱵᱟᱝ ᱠᱟᱱᱟ ᱠᱚ ᱱᱩᱠᱩ᱾ ᱛᱚ ᱱᱩᱠᱩ ᱡᱚᱠᱷᱚᱱ ᱚᱱᱟ ᱰᱤᱢᱟᱱᱰ ᱞᱟᱹᱜᱤᱫ ᱠᱚ ᱚᱱᱟ ᱟᱥᱟᱢ ᱨᱮᱱᱟᱜ ᱫᱤᱥᱯᱩᱨ ᱨᱮᱠᱚ ᱢᱤᱪᱷᱤᱞ ᱞᱮᱫᱟ, ᱩᱱ ᱡᱚᱠᱷᱚᱱ ᱱᱩᱠᱩ ᱪᱮᱛᱟᱱ ᱨᱮ ᱟᱹᱰᱤ ᱢᱟᱨᱟᱝ ᱱᱟᱦᱟᱪᱟᱨ ᱞᱮᱱᱟ, ᱟᱹᱰᱤ ᱢᱟᱨᱟᱝ ᱵᱮᱵᱟᱹᱲᱤᱡ ᱜᱷᱚᱴᱚᱱ ᱜᱷᱚᱴᱟᱣ ᱞᱮᱱᱟ᱾ ᱮᱵᱚᱝ ᱟᱵᱚ ᱢᱤᱰᱤᱭᱟ ᱠᱚᱨᱮ ᱵᱚᱱ ᱧᱮᱞ ᱞᱮᱫᱟ ᱡᱮ ᱛᱤᱱᱟᱹᱜ ᱢᱟᱱᱮ ᱟᱹᱫᱤᱵᱟᱹᱥᱤ ᱠᱚ ᱫᱟᱞ ᱜᱚᱡ ᱠᱟᱛᱮ ᱴᱨᱟᱠ ᱨᱮ ᱞᱟᱫᱮ ᱠᱟᱛᱮ ᱠᱚ ᱜᱤᱰᱤ ᱞᱮᱫ ᱠᱚᱣᱟ᱾ ᱟᱨ ᱞᱚᱠᱠᱷᱤ ᱳᱨᱟᱝ ᱟᱜ ᱠᱟᱛᱷᱟ ᱡᱚᱛᱚ ᱦᱚᱲ ᱵᱚᱱ ᱵᱟᱲᱟᱭᱟ᱾ ᱟᱫᱚ ᱯᱨᱚᱠᱟᱥᱚ ᱫᱤᱥᱯᱩᱨ ᱨᱮᱱᱟᱜ ᱨᱟᱡᱽᱯᱚᱛᱷ ᱨᱮ ᱱᱚᱝᱠᱟ ᱠᱚ ᱢᱟᱱᱮ ᱪᱮᱫ ᱢᱮᱱᱟ, ᱟᱹᱰᱤ ᱵᱮᱵᱟᱹᱲᱤᱡ ᱱᱟᱦᱟᱪᱟᱨ ᱦᱩᱭ ᱞᱮᱱᱟ ᱥᱟᱱᱟᱢ ᱟᱹᱫᱤᱵᱟᱹᱥᱤ ᱠᱚᱣᱟᱜ, ᱵᱤᱥᱮᱥ ᱠᱟᱭᱛᱮ ᱡᱟᱦᱟᱸᱭ ᱫᱚ ᱟᱵᱚᱱᱟᱜ ᱪᱷᱳᱴᱳᱱᱟᱜᱽᱯᱩᱨ ᱮᱞᱟᱠᱟ ᱨᱮ ᱟᱵᱚ ᱥᱟᱱᱛᱟᱲ ᱥᱮ ᱢᱟᱦᱞᱤ ᱢᱩᱱᱰᱟ ᱱᱩᱠᱩᱣᱟᱜ ᱪᱮᱫ ᱮᱢᱚᱱ ᱜᱷᱚᱴᱚᱱᱟ ᱠᱟᱱᱟ ᱡᱟᱦᱟᱸ ᱠᱷᱟᱹᱛᱤᱨ ᱛᱮ ᱟᱵᱚ ᱪᱮᱛᱟᱱ ᱱᱚᱝᱠᱟ ᱢᱤᱫᱴᱮᱱ ᱱᱟᱦᱟᱪᱟᱨ ᱵᱟᱨ ᱵᱟᱨ ᱦᱤᱡᱩᱜ ᱠᱟᱱᱟ? ᱪᱮᱫ ᱠᱚ ᱚᱡᱮ ᱦᱩᱭ ᱫᱟᱲᱮᱭᱟᱜᱼᱟ ᱱᱚᱣᱟ ᱵᱤᱨᱩᱫᱷ ᱨᱮᱱᱟᱜ? ᱥᱟᱱᱟᱢ ᱧᱮᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱟᱸᱡᱚᱢᱮᱫ ᱛᱟᱵᱚᱱᱟ ᱥᱮ ᱧᱮᱞᱮᱫ ᱛᱟᱵᱚᱱᱟ ᱯᱮ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ ᱟᱨ ᱢᱟᱱᱚᱛ ᱡᱚᱦᱟᱨ ᱤᱧ ᱵᱟᱲᱟᱭ ᱦᱚᱪᱚᱭᱮᱫ ᱵᱮᱱᱟ᱾ ᱛᱮᱦᱮᱧ ᱫᱚ ᱤᱧ ᱥᱚᱸᱜᱮ ᱛᱮ ᱨᱚᱯᱚᱲ ᱜᱟᱯᱟᱞᱢᱟᱨᱟᱣ ᱞᱟᱹᱜᱤᱫ ᱢᱮᱱᱟᱜ ᱠᱤᱱᱟᱹ, ᱟᱵᱚ ᱥᱠᱨᱤᱱ ᱨᱮᱵᱚᱱ ᱧᱮᱞ ᱫᱟᱲᱮᱭᱟᱠᱤᱱ ᱠᱟᱱᱟ, ᱟᱵᱚ ᱟᱭᱢᱟ ᱦᱚᱲ ᱵᱚᱱ ᱩᱯᱨᱩᱢ ᱠᱤᱱᱟᱹ᱾ ᱰᱚᱠᱴᱚᱨ ᱥᱚᱥᱤᱠᱟᱱᱛᱚ ᱢᱩᱨᱢᱩ ᱜᱚᱢᱠᱮ ᱢᱮᱱᱟᱭᱟ᱾ ᱜᱚᱢᱠᱮ, ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱡᱚᱦᱟᱨ ᱜᱮ ᱜᱚᱢᱠᱮ, ᱟᱨ ᱥᱟᱶᱛᱮ ᱢᱟᱱᱚᱛᱟᱱ ᱨᱟᱢᱫᱟᱥ ᱵᱟᱹᱵᱩ, ᱟᱢ ᱦᱚᱸ ᱡᱚᱦᱟᱨ, ᱟᱨ ᱫᱟ ᱦᱩᱞ ᱱᱤᱭᱩᱡᱽ ᱨᱮᱱ ᱥᱟᱱᱟᱢ ᱧᱮᱧᱮᱞᱤᱭᱟᱹ ᱠᱚ ᱥᱟᱹᱜᱩᱱ ᱫᱟᱨᱟᱢ ᱟᱨ ᱜᱩᱱᱢᱟᱱ ᱡᱚᱦᱟᱨ᱾ ᱢᱟᱱᱚᱛᱟᱱ ᱨᱟᱢᱫᱟᱥ ᱠᱤᱥᱠᱩ ᱜᱚᱢᱠᱮ ᱢᱮᱱᱟᱭᱟ, ᱩᱱᱤ ᱤᱭᱩᱯᱷᱟ ᱨᱮᱱ ᱯᱨᱮᱥᱤᱰᱮᱱᱴ ᱠᱟᱱ ᱛᱟᱵᱚᱱᱟᱭ ᱯᱚᱥᱪᱤᱢ ᱵᱟᱝᱞᱟ ᱯᱚᱱᱚᱛ ᱨᱮᱱ᱾ ᱜᱚᱢᱠᱮ, ᱫᱟ ᱦᱩᱞ ᱱᱤᱭᱩᱡᱽ ᱨᱮ ᱥᱟᱹᱜᱩᱱ ᱫᱟᱨᱟᱢ ᱟᱨ ᱟᱢ ᱦᱚᱸ ᱢᱟᱱᱚᱛ ᱡᱚᱦᱟᱨ᱾ ᱦᱮᱸ, ᱥᱟᱹᱜᱩᱱ ᱫᱟᱨᱟᱢ, ᱡᱚᱦᱟᱨ ᱜᱮ ᱥᱟᱱᱟᱢ ᱧᱮᱧᱮᱞᱤᱭᱟᱹ ᱠᱚ, ᱥᱚᱥᱤᱠᱟᱱᱛ ᱵᱟᱹᱵᱩ᱾ ᱛᱮᱦᱮᱧ ᱫᱚ ᱟᱥᱟᱢ ᱯᱚᱱᱚᱛ ᱨᱮ ᱡᱟᱦᱟᱸ ᱜᱷᱚᱴᱚᱱᱟ ᱜᱷᱚᱴᱟᱜ ᱠᱟᱱ ᱫᱚ, ᱜᱷᱚᱴᱟᱣ ᱟᱠᱟᱱ, 19 ᱛᱟᱹᱨᱤᱠᱷ ᱠᱷᱚᱱᱟᱜ ᱡᱟᱦᱟᱸ ᱮᱦᱚᱵ ᱟᱠᱟᱱ ᱫᱚ, ᱚᱱᱟ ᱨᱮᱱᱟᱜ ᱜᱮᱵᱚᱱ ᱥᱚᱜ ᱥᱮᱴᱮᱡᱟ ᱟᱨ ᱚᱱᱟ ᱤᱫᱤ ᱠᱟᱛᱮ ᱜᱮᱵᱚᱱ ᱜᱟᱯᱟᱞ ᱢᱟᱨᱟᱣᱟ᱾ ᱯᱳᱭᱞᱳ ᱨᱮ ᱥᱚᱥᱤᱠᱟᱱᱛᱚ ᱜᱚᱢᱠᱮ ᱴᱷᱮᱱᱤᱧ ᱪᱟᱞᱟᱜᱼᱟ᱾ ᱰᱚᱠᱴᱚᱨ ᱥᱚᱥᱤᱠᱟᱱᱛᱚ ᱢᱩᱨᱢᱩ ᱜᱚᱢᱠᱮ, ᱞᱟᱹᱭ ᱛᱟᱵᱚᱱ, ᱟᱥᱟᱢ ᱨᱮ ᱱᱚᱜᱼᱚ ᱱᱚᱝᱠᱟ ᱡᱮ ᱦᱩᱭᱱᱟ, ᱟᱫᱚ ᱱᱚᱣᱟ ᱨᱮᱱᱟᱜ ᱠᱟᱨᱚᱱ ᱚᱠᱟ ᱞᱮᱠᱟ ᱧᱮᱞ ᱮᱫᱟ? ᱟᱨ ᱛᱤᱥ ᱠᱷᱚᱱ ᱜᱮ ᱵᱟᱝ ᱱᱚᱜᱼᱚ ᱱᱚᱝᱠᱟ ᱜᱷᱚᱴᱚᱱᱟ ᱜᱷᱚᱴᱟᱜ ᱠᱟᱱᱟ? ᱱᱚᱣᱟ ᱜᱮ ᱠᱤ ᱯᱳᱭᱞᱳ ᱫᱷᱟᱣ ᱠᱟᱱᱟ? ᱟᱪᱪᱷᱟ, ᱟᱪᱪᱷᱟ᱾ ᱦᱮᱸ, ᱛᱚ ᱟᱹᱰᱤ ᱢᱟᱱᱮ ᱮᱠᱮᱵᱟᱨᱮ ᱢᱮᱱ ᱜᱟᱱᱚᱜᱼᱟ, ᱢᱟᱱᱮ ᱢᱤᱫᱴᱮᱱ ᱟᱹᱰᱤ ᱵᱟᱨᱱᱤᱝ ᱤᱥᱩ ᱟᱛᱮ ᱛᱮᱦᱮᱧ ᱵᱚᱱ ᱜᱟᱞᱢᱟᱨᱟᱣ ᱮᱫᱟ᱾ ᱛᱚ ᱱᱚᱜᱼᱚᱭ ᱡᱮ ᱡᱟᱦᱟᱸ ᱠᱩᱠᱞᱤ ᱟᱢ ᱫᱚᱦᱚ ᱠᱮᱫᱟᱢ ᱡᱮ ᱟᱥᱟᱢ ᱯᱚᱱᱚᱛ ᱨᱮ ᱛᱮᱦᱮᱧ ᱟᱹᱫᱤᱵᱟᱹᱥᱤ ᱠᱚ ᱪᱮᱛᱟᱱ, ᱵᱤᱥᱮᱥ ᱠᱟᱭᱛᱮ ᱟᱵᱚ ᱥᱟᱱᱛᱟᱲ ᱦᱚᱯᱚᱱ ᱪᱮᱛᱟᱱ ᱨᱮ ᱡᱟᱦᱟᱸ ᱱᱟᱦᱟᱪᱟᱨ ᱥᱮ ᱵᱮᱵᱟᱹᱲᱤᱡ ᱠᱟᱹᱨᱫᱷᱟᱹᱱᱤ ᱠᱚᱠᱚ ᱮᱦᱚᱵ ᱟᱠᱟᱫᱟ, ᱛᱚ ᱚᱱᱟ ᱨᱮᱱᱟᱜ ᱚᱡᱮ ᱥᱮ ᱠᱟᱨᱚᱱ ᱫᱚ ᱪᱮᱫ ᱠᱟᱱᱟ? ᱟᱨ ᱱᱚᱣᱟ ᱨᱮᱱᱟᱜ ᱢᱟᱱᱮ ᱱᱚᱣᱟ ᱞᱟᱹᱲᱦᱟᱹᱭ ᱥᱮ ᱠᱟᱹᱭᱡᱟᱹ ᱠᱷᱟᱹᱯᱟᱹᱨᱤ ᱨᱮᱱᱟᱜ ᱵᱮᱠᱜᱨᱟᱣᱩᱱᱰ ᱫᱚ ᱪᱮᱫ ᱠᱟᱱᱟ ᱥᱮ ᱛᱤᱥ ᱠᱷᱚᱱ ᱦᱩᱭ ᱦᱤᱡᱩᱜ ᱠᱟᱱᱟ ᱱᱚᱣᱟ? ᱛᱚ ᱱᱚᱣᱟ ᱫᱚ ᱟᱹᱰᱤ ᱢᱟᱨᱟᱝ ᱢᱟᱱᱮ ᱛᱮᱞᱟ ᱮᱢ ᱦᱩᱭᱩᱜ ᱛᱤᱧᱟ᱾ ᱠᱩᱨᱩᱢᱩᱴᱩᱭ ᱫᱟᱹᱧ ᱡᱟᱦᱟᱸ ᱛᱤᱱᱟᱹᱜ ᱠᱷᱟᱴᱚ ᱢᱟᱪᱷᱟᱛᱮ ᱮᱢ ᱜᱟᱱᱚᱜ ᱞᱮᱠᱟ ᱟᱨᱠᱤ᱾ ᱛᱚ ᱯᱩᱭᱞᱩ ᱨᱮᱜᱮ ᱵᱟᱲᱟᱭ ᱦᱩᱭᱩᱜᱼᱟ, ᱟᱥᱟᱢ ᱨᱮᱱᱟᱜ ᱡᱟᱦᱟᱸ ᱰᱮᱢᱳᱜᱨᱟᱯᱷᱤ ᱠᱟᱱᱟ, ᱚᱱᱟ ᱫᱚ ᱮᱴᱟᱜ ᱯᱚᱱᱚᱛ ᱠᱷᱚᱱ ᱫᱚ ᱟᱹᱰᱤ ᱮᱴᱟᱜ ᱨᱚᱠᱚᱢ ᱜᱮ, ᱡᱩᱫᱟᱹ ᱨᱚᱠᱚᱢ ᱜᱮᱭᱟ᱾ ᱥᱟᱱᱟᱢ ᱦᱚᱲ ᱜᱮᱵᱚᱱ ᱵᱟᱲᱟᱭᱟ, ᱟᱵᱚ ᱱᱟᱜᱟᱢ ᱨᱮᱵᱚᱱ ᱯᱟᱲᱦᱟᱣ ᱠᱟᱫᱟ ᱡᱮ ᱟᱥᱟᱢ ᱨᱮ ᱪᱟ ᱵᱟᱜᱟᱱ ᱟᱹᱰᱤ ᱧᱩᱛᱩᱢ ᱢᱮᱱᱟᱜᱼᱟ᱾ ᱟᱨ 19ᱵᱤᱝᱥᱚ ᱥᱚᱛᱚᱠ ᱡᱚᱠᱷᱚᱱ, ᱵᱤᱥᱮᱥ ᱠᱟᱭᱛᱮ ᱢᱮᱱ ᱜᱟᱱᱚᱜᱼᱟ, 1826 ᱥᱟᱹᱦᱤᱛ ᱡᱟᱵᱟ ᱥᱟᱞ, ᱚᱱᱟ ᱯᱚᱨᱮ ᱠᱷᱚᱱ ᱜᱮ ᱵᱨᱤᱴᱤᱥ ᱜᱚᱵᱷᱚᱨᱱᱢᱮᱱᱴ ᱠᱤᱱᱛᱩ ᱱᱚᱜᱼᱚᱭ ᱡᱮ ᱮᱴᱟᱜ ᱮᱴᱟᱜ ᱡᱟᱦᱟᱸ ᱯᱚᱱᱚᱛ ᱠᱚ, ᱡᱮᱢᱚᱱ ᱯᱚᱥᱪᱤᱢ ᱵᱟᱝᱜᱟᱞ, ᱵᱤᱦᱟᱨ, ᱩᱲᱤᱥᱥᱟ, ᱢᱚᱫᱽᱫᱷᱚ ᱯᱨᱚᱫᱮᱥ, ᱪᱷᱚᱛᱛᱤᱥᱜᱚᱲ, ᱛᱮᱞᱮᱝᱜᱟᱱᱟ, ᱱᱚᱝᱠᱟ ᱟᱭᱢᱟ ᱴᱚᱴᱷᱟ ᱠᱚᱨᱮᱱ ᱠᱷᱚᱱ ᱢᱟᱱᱮ ᱟᱹᱫᱤᱵᱟᱹᱥᱤ ᱠᱚ ᱚᱱᱟ ᱟᱥᱟᱢ ᱨᱮ ᱤᱫᱤ ᱞᱮᱫ ᱠᱚᱣᱟ ᱱᱩᱠᱩ ᱵᱨᱤᱴᱤᱥ ᱥᱚᱨᱠᱟᱨ᱾ ᱟᱵᱚ ᱵᱚᱱ ᱯᱟᱲᱦᱟᱣ ᱟᱠᱟᱫ ᱜᱮᱭᱟ ᱡᱮ ᱡᱚᱠᱷᱚᱱ 1855 ᱥᱟᱞ ᱨᱮ ᱡᱚᱠᱷᱚᱱ ᱦᱩᱞ ᱦᱩᱭᱱᱟ ᱵᱨᱤᱴᱤᱥ ᱵᱤᱨᱩᱫᱽ ᱨᱮ, ᱟᱵᱚᱨᱮᱱ ᱵᱤᱨ ᱵᱟᱱᱴᱟ ᱥᱤᱫᱩ ᱠᱟᱹᱱᱦᱩ ᱠᱚᱣᱟᱜ ᱩᱭᱦᱟᱹᱨ ᱛᱮ ᱥᱮ ᱫᱩ ᱫᱮᱞᱟ ᱛᱮ ᱩᱱ ᱢᱟᱨᱟᱝ ᱞᱟᱹᱲᱦᱟᱹᱭ ᱦᱩᱭᱱᱟ᱾ ᱚᱱᱟ ᱛᱟᱭᱱᱚᱢ ᱠᱤᱱᱛᱩ ᱵᱨᱤᱴᱤᱥ ᱥᱚᱨᱠᱟᱨ ᱱᱚᱜᱼᱚ ᱱᱚᱣᱟ ᱡᱟᱦᱟᱸ ᱪᱷᱳᱴᱳᱱᱟᱜᱽᱯᱩᱨ ᱮᱞᱟᱠᱟ ᱠᱟᱱᱟ, ᱚᱱᱟ ᱮᱞᱟᱠᱟ ᱠᱷᱚᱱ ᱟᱹᱰᱤ ᱡᱟᱹᱥᱛᱤ ᱠᱟᱭ ᱜᱮ, ᱡᱚᱛᱚ ᱠᱷᱚᱱ ᱵᱮᱥᱤ ᱫᱚ ᱥᱟᱱᱛᱟᱲ, ᱚᱱᱟ ᱥᱟᱶ ᱥᱟᱶᱛᱮ ᱢᱟᱦᱞᱮ, ᱢᱩᱱᱰᱟᱹ, ᱳᱨᱟᱝ, ᱠᱷᱮᱲᱤᱭᱟ, ᱥᱚᱵᱚᱨ, ᱱᱚᱝᱠᱟ ᱥᱟᱱᱟᱢ ᱠᱚ ᱤᱫᱤ ᱠᱮᱫ ᱠᱚᱣᱟ ᱪᱟ ᱵᱟᱜᱟᱱ ᱨᱮ᱾ ᱟᱨ ᱩᱱ ᱡᱚᱠᱷᱚᱱ ᱠᱷᱚᱱ ᱜᱮ ᱢᱮᱱ ᱜᱟᱱᱚᱜᱼᱟ, ᱫᱤᱥᱚᱢ ᱯᱷᱩᱨᱜᱟᱹᱞ ᱞᱟᱦᱟ ᱠᱷᱚᱱ ᱜᱮ ᱚᱱᱟ ᱮᱞᱟᱠᱟ ᱨᱮᱱ, ᱟᱥᱟᱢ ᱨᱮᱱ ᱡᱟᱦᱟᱸᱭ ᱠᱚᱫᱚ ᱴᱨᱟᱭᱤᱵ ᱠᱟᱱᱟ ᱠᱚ, ᱚᱸᱰᱮᱱ ᱠᱚ ᱥᱤᱰᱩᱞ ᱴᱨᱟᱭᱤᱵ ᱟᱨ ᱪᱮᱫ, ᱚᱸᱰᱮᱱ ᱟᱹᱫ ᱵᱩᱱᱤᱭᱟᱹᱫ ᱦᱚᱲ ᱠᱚ, ᱩᱱᱠᱩ ᱥᱚᱸᱜᱮ ᱠᱤᱱᱛᱩ ᱢᱤᱫᱴᱮᱱ ᱚᱠᱟ ᱨᱮᱪᱚᱝ ᱢᱤᱫᱴᱮᱱ ᱢᱚᱱ ᱠᱚᱥᱟ ᱠᱚᱥᱤ ᱠᱤᱱᱛᱩ ᱮᱛᱚᱦᱚᱵ ᱞᱮᱱᱟ ᱩᱱ ᱡᱚᱠᱷᱚᱱ ᱠᱷᱚᱱ ᱜᱮ᱾ ᱢᱮᱱᱠᱷᱟᱱ ᱡᱚᱠᱷᱚᱱ ᱯᱷᱩᱨᱜᱟᱹᱞ ᱛᱟᱭᱱᱚᱢ, ᱫᱤᱥᱚᱢ ᱯᱷᱩᱨᱜᱟᱹᱞ ᱮᱱᱟ, ᱤᱱᱟᱹ ᱛᱟᱭᱱᱚᱢ ᱡᱚᱠᱷᱚᱱ 80 ᱫᱚᱥᱚᱠ, ᱵᱤᱥᱮᱥ ᱠᱟᱭᱛᱮ ᱢᱮᱱ ᱜᱟᱱᱚᱜᱼᱟ 1990, ᱩᱱ ᱡᱚᱠᱷᱟᱱ ᱠᱷᱚᱱ ᱠᱤᱱᱛᱩ ᱮᱠᱮᱵᱟᱨᱮ ᱡᱟᱦᱟᱸ ᱠᱚ ᱢᱮᱱᱫᱟ ᱡᱮ ᱟᱥᱟᱢ ᱯᱚᱱᱚᱛ ᱵᱷᱤᱛᱤᱨ ᱨᱮ, ᱢᱟᱱᱮ ᱡᱚᱛᱚ ᱠᱷᱚᱱ ᱡᱟᱦᱟᱸᱭ ᱫᱚ ᱩᱱᱠᱩ ᱨᱮᱱ ᱥᱤᱰᱩᱞ ᱴᱨᱟᱭᱤᱵ ᱞᱟᱹᱴᱩ ᱜᱳᱥᱴᱤ ᱠᱟᱱᱟ ᱠᱚ, ᱡᱟᱦᱟᱸ ᱫᱚ ᱵᱳᱰᱳ ᱠᱟᱱᱟ ᱠᱚ, ᱩᱱᱠᱩ ᱥᱚᱸᱜᱮ ᱠᱤᱱᱛᱩ ᱱᱩᱠᱩ ᱥᱟᱱᱛᱟᱲ ᱵᱤᱥᱮᱥ ᱠᱟᱛᱮ ᱢᱤᱫᱴᱮᱱ ᱟᱹᱰᱤ ᱢᱟᱨᱟᱝ ᱠᱤᱱᱛᱩ ᱢᱮᱱ ᱜᱟᱱᱚᱜᱼᱟ ᱞᱟᱹᱲᱦᱟᱹᱭ ᱮᱛᱚᱦᱚᱵ ᱮᱱᱟ᱾ ᱟᱵᱚ ᱡᱩᱫᱤ ᱵᱚᱱ ᱧᱮᱞᱟ, ᱢᱟᱱᱮ ᱢᱟᱨᱮ ᱠᱟᱛᱷᱟ ᱵᱚᱱ ᱩᱭᱦᱟᱹᱨᱟ ᱠᱟᱹᱴᱤᱡ ᱪᱩᱞᱩᱝ, ᱡᱮ 1990 ᱥᱟᱞ ᱨᱮ ᱯᱩᱭᱞᱩ ᱟᱹᱰᱤ ᱢᱟᱨᱟᱝ ᱞᱟᱹᱲᱦᱟᱹᱭ ᱦᱩᱭ ᱞᱮᱱᱟ ᱚᱱᱟ ᱟᱥᱟᱢ ᱨᱮᱜᱮ ᱵᱳᱰᱳ ᱠᱚ ᱥᱚᱸᱜᱮ᱾ ᱟᱨ ᱚᱱᱟ ᱛᱟᱭᱱᱚᱢ 1994 ᱥᱟᱞ ᱨᱮ ᱟᱨ ᱢᱤᱫᱴᱮᱱ ᱞᱟᱹᱲᱦᱟᱹᱭ ᱦᱩᱭ ᱞᱮᱱᱟ, ᱡᱟᱦᱟᱸ ᱨᱮ 200 ᱡᱚᱱ ᱥᱟᱱᱛᱟᱲ ᱦᱚᱯᱚᱱ ᱠᱚ ᱜᱚᱡ ᱦᱚᱪᱚ ᱞᱮᱱᱟ᱾ ᱤᱱᱟᱹ ᱛᱟᱭᱱᱚᱢ 1998 50 ᱡᱚᱱ, 2008 ᱥᱟᱞ ᱨᱮ ᱡᱟᱦᱟᱸ ᱫᱚ ᱢᱟᱱᱮ ᱫᱟᱨᱟᱝ ᱮᱵᱚᱝ ᱩᱫᱚᱞᱜᱤᱨᱤ ᱡᱟᱦᱟᱸ ᱡᱮᱞᱟ ᱠᱟᱱᱟ, ᱚᱸᱰᱮ 100ᱴᱤ ᱢᱟᱱᱮ ᱚᱲᱟᱜ ᱨᱮ ᱱᱚᱝᱠᱟ ᱜᱮ ᱠᱤᱱᱛᱩ ᱥᱮᱸᱜᱮᱞ ᱠᱚ ᱡᱩᱰᱤ ᱞᱮᱫᱟ᱾ ᱟᱨ ᱩᱱ ᱡᱚᱠᱷᱚᱱ ᱦᱚᱸ ᱥᱟᱱᱛᱟᱲ ᱦᱚᱯᱚᱱ ᱟᱹᱰᱤ, ᱢᱟᱱᱮ ᱥᱟᱱᱛᱟᱲ ᱦᱚᱯᱚᱱ ᱪᱮᱛᱟᱱ ᱟᱹᱰᱤ ᱱᱟᱦᱟᱪᱟᱨ ᱦᱩᱭ ᱞᱮᱱᱟ᱾ 1912 ᱥᱟᱞ ᱨᱮ ᱱᱚᱝᱠᱟ ᱜᱮ ᱡᱟᱦᱟᱸ ᱫᱚ ᱠᱳᱠᱨᱟᱡᱷᱚᱨ ᱰᱤᱥᱴᱨᱤᱠᱴ ᱨᱮᱱᱟᱜ ᱡᱟᱦᱟᱸ ᱫᱚ ᱜᱳᱥᱟᱭᱜᱚᱸᱡᱽ ᱮᱞᱟᱠᱟ, ᱚᱱᱟ ᱮᱞᱟᱠᱟ ᱨᱮ ᱦᱩᱭ ᱠᱟᱱᱟ᱾ 2014 ᱨᱮᱱᱟᱜ ᱰᱤᱥᱮᱢᱵᱚᱨ, ᱚᱸᱰᱮ ᱦᱚᱸ 76ᱴᱤ ᱢᱟᱱᱮ ᱥᱟᱱᱛᱟᱲ ᱦᱚᱯᱚᱱ ᱠᱚ ᱜᱚᱡ ᱦᱚᱪᱚ ᱞᱮᱱᱟ᱾ ᱟᱨ ᱢᱮᱱ ᱜᱟᱱᱚᱜᱼᱟ ᱮᱠᱮᱵᱟᱨᱮ ᱡᱚᱛᱚ ᱵᱚᱱ ᱵᱟᱲᱟᱭᱟ ᱡᱟᱦᱟᱸ ᱫᱚ ᱦᱩᱭᱩᱜ ᱠᱟᱱᱟ 24 ᱰᱤᱥᱮᱢᱵᱚᱨ 2007 ᱥᱟᱞ, ᱢᱟᱱᱮ ᱟᱥᱟᱢ ᱨᱮ, ᱟᱥᱟᱢ ᱯᱚᱱᱚᱛ ᱨᱮ ᱟᱵᱚ ᱥᱟᱱᱛᱟᱲ ᱥᱮ ᱢᱩᱱᱰᱟᱹ ᱥᱮ ᱢᱟᱭᱞᱮ ᱥᱮ ᱩᱨᱟᱝ, ᱱᱩᱠᱩ ᱫᱚ ᱠᱤᱱᱛᱩ ᱴᱤ ᱴᱨᱟᱭᱤᱵ ᱢᱮᱱᱛᱮ ᱠᱚ ᱞᱮᱠᱷᱟᱣ ᱠᱟᱱᱟ᱾ ᱩᱱᱠᱩ ᱫᱚ ᱠᱤᱱᱛᱩ ᱥᱤᱰᱩᱞ ᱴᱨᱟᱭᱤᱵ ᱫᱚ ᱵᱟᱝ ᱠᱟᱱᱟ ᱠᱚ ᱱᱩᱠᱩ᱾ ᱛᱚ ᱱᱩᱠᱩ ᱡᱚᱠᱷᱚᱱ ᱚᱱᱟ ᱰᱤᱢᱟᱱᱰ ᱞᱟᱹᱜᱤᱫ ᱠᱚ ᱚᱱᱟ ᱟᱥᱟᱢ ᱨᱮᱱᱟᱜ ᱫᱤᱥᱯᱩᱨ ᱨᱮᱠᱚ ᱢᱤᱪᱷᱤᱞ ᱞᱮᱫᱟ, ᱩᱱ ᱡᱚᱠᱷᱚᱱ ᱱᱩᱠᱩ ᱪᱮᱛᱟᱱ ᱨᱮ ᱟᱹᱰᱤ ᱢᱟᱨᱟᱝ ᱱᱟᱦᱟᱪᱟᱨ ᱦᱩᱭ ᱞᱮᱱᱟ, ᱟᱹᱰᱤ ᱢᱟᱨᱟᱝ ᱵᱮᱵᱟᱹᱲᱤᱡ ᱜᱷᱚᱴᱚᱱ ᱜᱷᱚᱴᱟᱣ ᱞᱮᱱᱟ᱾ ᱮᱵᱚᱝ ᱟᱵᱚ ᱢᱤᱰᱤᱭᱟ ᱠᱚᱨᱮ ᱵᱚᱱ ᱧᱮᱞ ᱞᱮᱫᱟ ᱡᱮ ᱛᱤᱱᱟᱹᱜ ᱢᱟᱱᱮ ᱟᱹᱫᱤᱵᱟᱹᱥᱤ ᱠᱚ ᱫᱟᱞ ᱜᱚᱡ ᱠᱟᱛᱮ ᱴᱨᱟᱠ ᱨᱮ ᱞᱟᱫᱮ ᱠᱟᱛᱮ ᱠᱚ ᱜᱤᱰᱤ ᱞᱮᱫ ᱠᱚᱣᱟ᱾ ᱟᱨ ᱞᱚᱠᱠᱷᱤ ᱳᱨᱟᱝ ᱟᱜ ᱠᱟᱛᱷᱟ ᱡᱚᱛᱚ ᱦᱚᱲ ᱵᱚᱱ ᱵᱟᱲᱟᱭᱟ᱾ ᱯᱨᱚᱠᱟᱥᱥᱚ ᱫᱤᱥᱯᱩᱨ ᱨᱮᱱᱟᱜ ᱨᱟᱡᱽᱯᱚᱛᱷ ᱨᱮ ᱱᱚᱝᱠᱟ ᱠᱚ, ᱢᱟᱱᱮ ᱪᱮᱫ ᱢᱮᱱᱟ, ᱟᱹᱰᱤ ᱵᱮᱵᱟᱹᱲᱤᱡ ᱱᱟᱦᱟᱪᱟᱨ ᱦᱩᱭ ᱞᱮᱱᱟ, ᱥᱟᱱᱟᱢ ᱜᱮᱵᱚᱱ ᱵᱟᱲᱟᱭᱟ᱾ ᱛᱚ ᱱᱚᱜᱼᱚᱭ ᱡᱮ ᱢᱤᱫᱴᱮᱱ ᱵᱳᱰᱳ ᱠᱚ ᱥᱚᱸᱜᱮ ᱢᱤᱫᱴᱮᱱ ᱢᱟᱱᱮ ᱟᱹᱫᱤᱵᱟᱹᱥᱤ, ᱵᱤᱥᱮᱥ ᱠᱟᱭᱛᱮ ᱥᱟᱱᱛᱟᱲ ᱦᱚᱯᱚᱱᱟᱜ ᱱᱚᱜᱼᱚᱭ ᱡᱮ ᱞᱟᱹᱲᱦᱟᱹᱭ ᱢᱮᱱ ᱜᱟᱱᱚᱜᱼᱟ, ᱨᱟᱭᱚᱴ ᱢᱮᱱ ᱜᱟᱱᱚᱜᱼᱟ, ᱱᱚᱣᱟ ᱫᱚ ᱠᱤᱱᱛᱩ ᱛᱤᱦᱤᱧ ᱨᱮᱱᱟᱜ ᱜᱷᱚᱴᱚᱱᱟ ᱫᱚ ᱵᱟᱝ ᱠᱟᱱᱟ᱾ ᱟᱵᱚ ᱛᱤᱦᱤᱧ ᱵᱚᱱ ᱧᱮᱞ ᱮᱫᱟ, ᱢᱟᱱᱮ 19 ᱡᱟᱱᱩᱣᱟᱨᱤ 2026, ᱢᱮᱱᱠᱷᱟᱱ ᱚᱱᱠᱟ ᱜᱮ 2025 ᱥᱟᱞ ᱨᱮ ᱦᱩᱭ ᱞᱮᱱᱟ᱾ 2025 ᱥᱟᱞ ᱨᱮᱱᱟᱜ ᱰᱤᱥᱮᱢᱵᱚᱨ ᱦᱚᱸ ᱥᱮᱢ ᱜᱷᱚᱴᱚᱱᱟ ᱦᱩᱭ ᱞᱮᱱᱟ, ᱡᱟᱦᱟᱸ ᱫᱚ ᱠᱟᱨᱵᱤ ᱟᱞᱟᱝ ᱮᱞᱟᱠᱟ, ᱚᱸᱰᱮ ᱵᱟᱨᱭᱟ ᱥᱟᱱᱛᱟᱲ ᱦᱚᱯᱚᱱ ᱠᱚ ᱫᱟᱞ ᱜᱚᱡ ᱞᱮᱫ ᱠᱚᱣᱟ ᱱᱩᱠᱩ ᱵᱳᱰᱳ, ᱢᱟᱱᱮ ᱴᱨᱟᱭᱤᱵ ᱜᱳᱥᱴᱤ ᱨᱮᱱ ᱦᱚᱲ ᱠᱚ᱾ ᱛᱟᱦᱞᱮ ᱮᱱᱮ ᱡᱮ ᱥᱟᱱᱛᱟᱲ ᱠᱚ ᱪᱮᱛᱟᱱ ᱥᱮ ᱟᱹᱫᱤᱵᱟᱹᱥᱤ ᱠᱚ ᱪᱮᱛᱟᱱ ᱡᱮ ᱱᱚᱜᱼᱚᱭ ᱢᱤᱫᱴᱮᱱ ᱱᱟᱦᱟᱪᱟᱨ ᱥᱮ ᱵᱮᱵᱟᱹᱲᱤᱡ ᱜᱷᱚᱴᱚᱱ ᱥᱮ ᱚᱲᱟᱜ ᱫᱩᱣᱟᱹᱨ ᱡᱩᱸᱰᱤ, ᱩᱱᱠᱩᱣᱟᱜ ᱢᱮᱨᱚᱢ ᱵᱷᱤᱲᱤ ᱨᱮᱡ, ᱱᱮᱜᱼᱮ ᱱᱤᱭᱟᱹ ᱠᱚᱫᱚ ᱠᱤᱱᱛᱩ ᱟᱹᱰᱤ ᱥᱮᱫᱟᱭ ᱠᱷᱚᱱ ᱜᱮ ᱠᱤᱱᱛᱩ ᱦᱩᱭ ᱦᱤᱡᱩᱜ ᱠᱟᱱᱟ, ᱱᱤᱭᱟᱹ ᱫᱚᱵᱚᱱ ᱧᱮᱞᱮᱫ ᱜᱮᱭᱟ᱾ ᱱᱤᱭᱟᱹ ᱫᱚ ᱢᱤᱫᱴᱮᱱ ᱢᱟᱱᱮ ᱢᱮᱱ ᱜᱟᱱᱚᱜᱼᱟ, ᱢᱟᱱᱮ ᱢᱟᱱᱮ ᱳᱭᱛᱤᱦᱟᱥᱤᱠ ᱢᱤᱫᱴᱮᱱ ᱟᱠᱨᱚᱢᱚᱱ ᱥᱮ ᱱᱟᱦᱟᱪᱟᱨ ᱢᱮᱱ ᱜᱟᱱᱚᱜᱼᱟ, ᱟᱹᱫᱤᱵᱟᱹᱥᱤ ᱠᱚ ᱪᱮᱛᱟᱱ ᱨᱮ, ᱵᱤᱥᱮᱥ ᱠᱟᱛᱮ ᱥᱟᱱᱛᱟᱲ ᱦᱚᱯᱚᱱ ᱪᱮᱛᱟᱱ ᱨᱮ ᱠᱤᱱᱛᱩ ᱦᱩᱭ ᱦᱤᱡᱩᱜ ᱠᱟᱱᱟ᱾ ᱟᱫᱚ ᱱᱚᱣᱟ ᱥᱟᱶ ᱥᱟᱶᱛᱮ ᱟᱵᱚ ᱡᱩᱫᱤ ᱵᱚᱱ ᱧᱮᱞᱟ ᱡᱮ ᱱᱚᱣᱟ ᱨᱮᱱᱟᱜ ᱚᱡᱮ ᱫᱚ ᱪᱮᱫ ᱠᱟᱱᱟ, ᱪᱮᱫ ᱠᱟᱨᱚᱱ ᱠᱟᱱᱟ, ᱵᱳᱰᱳ ᱦᱚᱸ ᱟᱹᱫᱤᱵᱟᱹᱥᱤ ᱠᱟᱱᱟ ᱠᱚ, ᱥᱮ ᱚᱸᱰᱮ ᱡᱟᱦᱟᱸᱭ ᱢᱮᱱᱟᱜ ᱠᱚᱣᱟ, ᱡᱮ ᱟᱨᱚ ᱡᱟᱦᱟᱸᱭ ᱫᱚ, ᱢᱟᱱᱮ ᱦᱟᱡᱟᱝ ᱜᱳᱥᱴᱤ ᱢᱮᱱᱟᱜ ᱠᱚᱣᱟ, ᱥᱮ ᱟᱨᱚ ᱡᱟᱦᱟᱸᱭ ᱴᱨᱟᱭᱤᱵ ᱠᱚ ᱢᱮᱱᱟᱜ ᱠᱚᱣᱟ, ᱱᱩᱠᱩ ᱥᱟᱶᱛᱮ ᱟᱵᱚ ᱟᱹᱫᱤᱵᱟᱹᱥᱤ ᱠᱚᱣᱟᱜ ᱵᱤᱥᱮᱥ ᱠᱟᱭᱛᱮ, ᱡᱟᱦᱟᱸᱭ ᱫᱚ ᱟᱵᱚ ᱱᱚᱣᱟ ᱪᱷᱳᱴᱳ ᱱᱟᱜᱽᱯᱩᱨ ᱮᱞᱟᱠᱟ ᱨᱮ ᱟᱵᱚ ᱥᱟᱱᱛᱟᱲ ᱥᱮ ᱢᱟᱦᱞᱤ ᱢᱩᱱᱰᱟ ᱱᱩᱠᱩᱣᱟᱜ ᱪᱮᱫ ᱮᱢᱚᱱ ᱜᱷᱚᱴᱚᱱᱟ ᱠᱟᱱᱟ, ᱡᱟᱦᱟᱸ ᱠᱷᱟᱹᱛᱤᱨ ᱛᱮ ᱟᱵᱚ ᱪᱮᱛᱟᱱ ᱱᱚᱝᱠᱟ ᱢᱤᱫᱴᱮᱱ ᱱᱟᱦᱟᱪᱟᱨ ᱵᱟᱨ ᱵᱟᱨ ᱦᱤᱡᱩᱜ ᱠᱟᱱᱟ, ᱪᱮᱫ ᱠᱚ ᱚᱡᱮ ᱦᱩᱭ ᱫᱟᱲᱮᱭᱟᱜᱼᱟ ᱱᱚᱣᱟ ᱵᱤᱨᱩᱫᱷ ᱨᱮᱱᱟᱜ? ᱱᱚᱣᱟ ᱡᱩᱫᱤ ᱵᱟᱲᱟᱭ ᱥᱟᱱᱟ ᱵᱚᱱᱟ, ᱛᱟᱦᱚᱞᱮ ᱠᱤᱱᱛᱩ ᱟᱹᱰᱤ ᱵᱷᱤᱛᱨᱤ ᱵᱷᱤᱛᱨᱤ ᱪᱟᱞᱟᱣ ᱦᱩᱭᱩᱜ ᱛᱟᱵᱚᱱᱟ᱾ ᱪᱮᱫ ᱞᱮᱠᱟ ᱵᱷᱤᱛᱨᱤ? ᱤᱧ ᱠᱷᱩᱵ ᱠᱷᱟᱴᱚ ᱢᱟᱪᱷᱟᱛᱮ ᱯᱩᱱᱭᱟ ᱯᱚᱭᱮᱱᱴ ᱤᱧ ᱞᱟᱹᱭᱟ᱾ ᱯᱚᱭᱮᱱᱴ ᱫᱚ ᱟᱹᱰᱤ ᱡᱟᱹᱥᱛᱤ ᱢᱮᱱᱟᱜᱼᱟ, ᱢᱮᱱᱠᱷᱟᱱ ᱯᱩᱱᱭᱟ ᱯᱚᱭᱮᱱᱴ ᱤᱧ ᱢᱮᱱᱟ, ᱡᱟᱦᱟᱸ ᱠᱚᱫᱚ ᱦᱩᱭᱩᱜ ᱠᱟᱱᱟ ᱥᱟᱱᱛᱟᱲ ᱥᱟᱶᱛᱮ ᱵᱟ ᱟᱹᱫᱤᱵᱟᱹᱥᱤ ᱥᱟᱶᱛᱮ ᱚᱱᱟ ᱮᱞᱟᱠᱟ ᱨᱮᱱ ᱡᱟᱦᱟᱸᱭ ᱥᱤᱰᱩᱞ ᱴᱨᱟᱭᱤᱵ ᱠᱚ ᱞᱮᱠᱷᱟᱜ ᱠᱟᱱᱟ, ᱩᱱᱠᱩᱣᱟᱜ ᱵᱤᱨᱳᱫᱷ ᱨᱮᱱᱟᱜ ᱢᱩᱞ ᱠᱟᱨᱚᱱ᱾ ᱢᱤᱫᱴᱮᱱ ᱫᱚ ᱯᱩᱭᱞᱩ ᱵᱚᱱ ᱵᱟᱲᱟᱭ ᱠᱮᱫ ᱜᱮᱭᱟ ᱡᱮ ᱚᱸᱰᱮ ᱫᱚ ᱵᱟᱨᱭᱟ ᱵᱷᱟᱜᱽ ᱠᱟᱱᱟ, ᱩᱱᱠᱩ ᱫᱚ ᱥᱤᱰᱩᱞ ᱴᱨᱟᱭᱤᱵ, ᱟᱵᱚ ᱫᱚ ᱴᱤ ᱴᱨᱟᱭᱤᱵ, ᱮᱵᱚᱝ ᱟᱵᱚ ᱫᱚ ᱠᱟᱱᱟ ᱵᱚᱱ ᱢᱟᱭᱜᱨᱮᱴᱮᱰ ᱴᱨᱟᱭᱤᱵ ᱢᱮᱱ ᱜᱟᱱᱚᱜᱼᱟ, ᱵᱟᱦᱨᱮ ᱠᱚᱵᱚᱱ ᱪᱟᱞᱟᱣ ᱠᱟᱱᱟ, ᱟᱵᱚᱨᱮᱱ ᱟᱨᱠᱤ ᱡᱟᱦᱟᱸᱭ ᱫᱚ ᱯᱩᱨᱵᱚ ᱯᱩᱨᱩᱥ ᱠᱚ ᱤᱛᱛᱟᱫᱤ ᱠᱚ ᱚᱸᱰᱮ ᱠᱚ ᱪᱟᱞᱟᱣ ᱠᱟᱱᱟ᱾ ᱛᱚ ᱱᱩᱠᱩ ᱢᱚᱫᱽᱫᱷᱮ ᱨᱮ ᱵᱷᱮᱫᱽ ᱵᱷᱟᱵᱽ ᱢᱤᱫᱴᱮᱱ ᱛᱟᱦᱮᱸ ᱠᱟᱱ ᱜᱮᱭᱟ, ᱡᱮ ᱱᱩᱠᱩ ᱫᱚ ᱵᱚᱦᱤᱨᱟᱜᱚᱛᱚ ᱢᱤᱫᱴᱮᱱ ᱛᱚᱠᱢᱟ ᱛᱟᱦᱮᱸ ᱠᱟᱱ ᱜᱮᱭᱟ, ᱟᱞᱮ ᱫᱚ ᱱᱚᱰᱮᱱ ᱠᱚ ᱠᱟᱱᱟᱞᱮ, ᱱᱚᱝᱠᱟ ᱢᱤᱫᱴᱮᱱ ᱵᱷᱟᱵᱽ ᱫᱷᱟᱨᱟ ᱩᱱᱠᱩᱣᱟᱜ ᱛᱟᱦᱮᱸ ᱠᱟᱱ ᱜᱮᱭᱟ᱾ ᱛᱚ ᱯᱩᱭᱞᱟᱹ ᱡᱟᱦᱟᱸ ᱠᱟᱨᱚᱱ ᱥᱮ ᱚᱡᱮ ᱢᱮᱱᱛᱮᱧ ᱢᱚᱱᱮ ᱫᱟᱹᱧ, ᱚᱱᱟ ᱫᱚ ᱦᱩᱭᱩᱜ ᱠᱟᱱᱟ ᱟᱭᱰᱮᱱᱴᱤᱴᱤ ᱮᱱᱰ ᱞᱮᱱᱰ ᱨᱟᱭᱤᱴᱥ᱾ ᱢᱟᱱᱮ ᱪᱮᱫ ᱦᱩᱭᱩᱜ ᱠᱟᱱᱟ? ᱢᱟᱱᱮ ᱩᱯᱨᱩᱢ ᱨᱮᱱᱟᱜ ᱟᱱᱟᱴ ᱵᱚᱛᱚᱨ, ᱟᱨ ᱢᱤᱫᱴᱮᱱ ᱠᱟᱱᱟ ᱚᱛ ᱦᱟᱥᱟ ᱨᱮᱱᱟᱜ ᱟᱹᱭᱫᱟᱹᱨ᱾ ᱱᱤᱭᱟᱹ ᱠᱤᱱᱛᱩ ᱢᱤᱫᱴᱮᱱ ᱟᱹᱰᱤ ᱢᱟᱨᱟᱝ ᱢᱤᱫᱴᱮᱱ ᱚᱡᱮ ᱥᱮ ᱠᱟᱨᱚᱱ ᱵᱚᱱ ᱢᱮᱱ ᱫᱟᱲᱮᱭᱟᱜᱼᱟ᱾ ᱪᱮᱫ ᱞᱮᱠᱟ? ᱡᱮ ᱚᱸᱰᱮ ᱟᱥᱟᱢ, ᱚᱱᱟ ᱡᱩᱫᱤ ᱵᱚᱱ ᱧᱮᱞᱟ, ᱚᱱᱟ ᱫᱚ ᱦᱩᱭᱩᱜ ᱠᱟᱱᱟ ᱥᱤᱠᱥ ᱥᱤᱰᱩᱞ ᱮᱨᱤᱭᱟ ᱠᱟᱱᱟ, ᱚᱸᱰᱮ ᱥᱤᱠᱥ ᱥᱤᱰᱩᱞ ᱞᱟᱹᱜᱩ ᱢᱮᱱᱟᱜᱼᱟ᱾ ᱛᱚ ᱥᱤᱠᱥ ᱥᱤᱰᱩᱞ ᱡᱚᱠᱷᱚᱱ ᱞᱟᱹᱜᱩ ᱛᱟᱦᱮᱱᱟ ᱡᱟᱦᱟᱸ ᱨᱮ, ᱚᱸᱰᱮ ᱴᱨᱟᱭᱤᱵ ᱠᱚᱣᱟᱜ ᱟᱹᱰᱤ ᱞᱮᱠᱟᱱᱟᱜ ᱠᱤᱱᱛᱩ ᱦᱚᱠ ᱟᱹᱭᱫᱟᱹᱨ ᱛᱟᱦᱮᱱᱟ, ᱟᱠᱚᱣᱟᱜ ᱫᱷᱚᱨᱚᱢ, ᱟᱠᱚᱣᱟᱜ ᱥᱚᱝᱥᱠᱨᱤᱛᱤ, ᱟᱠᱚᱣᱟᱜ ᱦᱟᱥᱟ, ᱟᱠᱚᱣᱟᱜ ᱵᱷᱟᱥᱟ, ᱢᱟᱱᱮ ᱥᱟᱱᱟᱢ ᱞᱮᱠᱟᱱᱟᱜ᱾ ᱛᱚ ᱱᱩᱠᱩ ᱡᱚᱠᱷᱚᱱ ᱜᱮᱠᱚ, ᱢᱟᱱᱮ ᱟᱵᱚᱨᱮᱱ ᱱᱚᱝᱠᱟ ᱟᱹᱫᱤᱵᱟᱹᱥᱤ ᱠᱚ ᱪᱟᱞᱟᱣ ᱮᱱᱟ, ᱴᱤ ᱴᱨᱟᱭᱤᱵ ᱠᱚ ᱪᱟᱞᱟᱣ ᱮᱱᱟ, ᱛᱚᱠᱷᱚᱱ ᱩᱱᱠᱩ ᱠᱚ ᱢᱚᱱᱮ ᱠᱮᱫᱟ ᱡᱮ ᱱᱩᱠᱩ ᱦᱮᱡ ᱠᱟᱛᱮ ᱵᱳᱫᱷᱚᱭ ᱟᱵᱚᱣᱟᱜ ᱩᱯᱨᱩᱢ ᱡᱟᱦᱟᱸ ᱞᱮᱠᱟ ᱠᱟᱛᱮ ᱠᱚ ᱟᱫ ᱫᱟᱲᱮᱭᱟᱜᱼᱟ, ᱟᱵᱚᱣᱟᱜ ᱵᱷᱟᱥᱟ ᱥᱚᱝᱥᱠᱨᱤᱛᱤ ᱠᱚ ᱢᱤᱫᱴᱮᱱ ᱫᱷᱚᱝᱥᱚ ᱫᱟᱲᱮᱭᱟᱜᱼᱟ ᱠᱚ᱾ ᱟᱨ ᱚᱱᱟ ᱥᱟᱶ ᱥᱟᱶᱛᱮ ᱚᱸᱰᱮᱱᱟᱜ ᱞᱮᱱᱰ ᱨᱮᱱᱟᱜ ᱡᱟᱦᱟᱸ ᱛᱤᱱᱟᱹᱜ ᱟᱹᱭᱤᱱ ᱢᱮᱱᱟᱜᱼᱟ, ᱪᱟᱦᱮ ᱚᱱᱟ ᱫᱚ ᱞᱮᱱᱰ ᱨᱟᱭᱤᱴᱥ ᱦᱩᱭ ᱪᱚ, ᱥᱮᱴᱮᱞᱢᱮᱱᱴ ᱯᱮᱴᱟᱨᱱ ᱦᱩᱭ ᱪᱚ, ᱥᱮ ᱤᱠᱳᱱᱚᱢᱤᱠᱟᱞ ᱢᱤᱫᱴᱮᱱ ᱠᱚᱢᱯᱤᱴᱤᱥᱚᱱ ᱦᱩᱭ ᱪᱚ, ᱦᱮᱸ, ᱱᱤᱭᱟᱹ ᱠᱚᱨᱮ ᱩᱱᱠᱩ ᱠᱤᱱᱛᱩ ᱤᱱᱥᱤᱠᱤᱭᱩᱨᱤᱴᱤ ᱠᱚ ᱯᱷᱤᱞ ᱠᱮᱫᱟ ᱠᱚ᱾ ᱚᱱᱟ ᱦᱚᱛᱮᱡ ᱛᱮ ᱠᱤᱱᱛᱩ ᱟᱵᱚ ᱪᱮᱛᱟᱱ ᱨᱮ ᱵᱟᱨ ᱵᱟᱨ, ᱢᱟᱱᱮ ᱟᱹᱫᱤᱢ ᱠᱚ ᱪᱮᱛᱟᱱ ᱨᱮ, ᱟᱹᱫᱤᱵᱟᱹᱥᱤ ᱠᱚ ᱪᱮᱛᱟᱱ ᱨᱮ ᱢᱤᱫᱴᱮᱱ ᱨᱟᱹᱜᱤ ᱥᱮ ᱟᱹᱲᱤᱥ ᱢᱤᱫᱴᱮᱱ ᱩᱱᱠᱩᱣᱟᱜ ᱠᱤᱱᱛᱩ ᱟᱹᱰᱤ ᱥᱮᱫᱟᱭ ᱠᱷᱚᱱ ᱜᱮ ᱢᱮᱱᱟᱜᱼᱟ, ᱱᱟᱦᱟᱜ ᱚᱠᱛᱚ ᱨᱮᱦᱚᱸ ᱢᱮᱱᱟᱜᱼᱟ᱾ ᱱᱤᱭᱟᱹ ᱢᱤᱫᱴᱮᱱ ᱠᱤᱱᱛᱩ ᱢᱤᱫᱴᱮᱱ ᱜᱩᱨᱩᱛᱛᱚᱯᱩᱨᱱᱚ ᱢᱤᱫᱴᱮᱱ ᱚᱡᱮ ᱵᱟ ᱠᱟᱨᱚᱱ ᱠᱚ ᱞᱮᱠᱷᱟᱭᱟ᱾ ᱥᱮᱠᱮᱱᱰ ᱫᱚ ᱦᱩᱭᱩᱜ ᱠᱟᱱᱟ ᱪᱮᱫ? ᱥᱮᱠᱮᱱᱰ ᱫᱚ ᱦᱩᱭᱩᱜ ᱠᱟᱱᱟ ᱯᱚᱞᱤᱴᱤᱠᱟᱞ, ᱢᱟᱱᱮ ᱨᱤᱯᱨᱮᱡᱮᱱᱴᱮᱥᱚᱱ᱾ ᱚᱱᱟ ᱫᱚ ᱪᱮᱫ ᱞᱮᱠᱟ? ᱡᱮ ᱫᱤᱥᱚᱢ ᱪᱟᱪᱞᱟᱣ ᱨᱮᱱᱟᱜ ᱟᱸᱜᱤᱵᱷᱟᱨ ᱡᱩᱫᱤ ᱵᱚᱱ ᱧᱮᱞᱟ, ᱚᱱᱟ ᱫᱚ ᱢᱩᱞᱚᱛᱚ ᱡᱟᱦᱟᱸᱭ ᱯᱚᱞᱤᱴᱤᱠᱟᱞ ᱨᱤᱯᱨᱮᱡᱮᱱᱴᱮᱴᱤᱵᱷ ᱠᱟᱱᱟ ᱠᱚ, ᱡᱟᱦᱟᱸᱭ ᱫᱚ ᱨᱟᱡᱽᱟᱹᱨᱤ ᱦᱩᱫᱟᱹ ᱨᱮᱠᱚ ᱪᱟᱞᱟᱣ ᱠᱟᱱᱟ, ᱩᱱᱠᱩ ᱜᱮᱛᱚ ᱰᱤᱥᱤᱥᱚᱱ ᱠᱚ, ᱢᱟᱱᱮ ᱰᱤᱥᱤᱥᱚᱱ ᱢᱮᱠᱟᱨ ᱩᱱᱠᱩ ᱠᱟᱱ ᱜᱮᱭᱟ ᱠᱚ᱾ ᱛᱚ ᱩᱱᱠᱩ ᱠᱚ ᱢᱚᱱᱮᱭᱟ ᱡᱮ ᱱᱚᱰᱮ ᱵᱳᱫᱷᱚᱭ ᱱᱩᱠᱩ ᱟᱵᱚᱣᱟᱜ ᱢᱟᱱᱮ ᱡᱚᱱᱚᱥᱚᱝᱠᱷᱟ ᱵᱟᱹᱲᱛᱤ ᱤᱫᱤᱜ ᱠᱟᱱᱟ, ᱱᱩᱠᱩ ᱦᱚᱭᱛᱳ ᱟᱨ ᱨᱤᱯᱤᱴ ᱠᱚ ᱠᱩᱞ ᱠᱚᱣᱟ, ᱟᱞᱮ ᱡᱟᱦᱟᱸ ᱥᱤᱠᱥ ᱥᱤᱰᱩᱞ ᱨᱮᱱᱟᱜ ᱢᱟᱱᱮ ᱫᱟᱲᱮ ᱠᱚᱞᱮ ᱧᱟᱢ ᱮᱫᱟ, ᱚᱱᱟ ᱠᱚ ᱚᱠᱟ ᱨᱮ ᱚᱠᱟ ᱨᱮᱪᱚᱝ ᱠᱷᱟᱴᱚ ᱫᱟᱲᱮᱭᱟᱜᱼᱟ᱾ ᱚᱱᱟ ᱠᱷᱚᱱ ᱟᱨ ᱢᱤᱫᱴᱮᱡ ᱠᱟᱛᱷᱟ ᱠᱟᱱᱟ, ᱚᱸᱰᱮ ᱢᱮᱱᱟᱜᱼᱟ ᱫᱟ ᱵᱳᱰᱳᱞᱮᱱᱰ ᱴᱮᱨᱤᱴᱳᱨᱤᱭᱟᱞ ᱨᱤᱡᱚᱱ ᱢᱮᱱᱟᱜᱼᱟ᱾ ᱟᱫᱚ ᱩᱱᱠᱩ ᱚᱸᱰᱮ ᱡᱷᱚᱛᱚ ᱠᱚ ᱠᱷᱚᱭ ᱟᱠᱚ ᱡᱮ ᱱᱚᱣᱟ ᱨᱮ ᱯᱨᱚᱛᱤᱯᱚᱛᱛᱤ ᱥᱮ ᱠᱷᱚᱢᱚᱛᱟ ᱥᱮ ᱫᱟᱲᱮ ᱫᱚ ᱟᱞᱮᱭᱟᱜ ᱜᱮ ᱛᱟᱦᱮᱱ ᱢᱟ᱾ ᱮᱵᱟᱨ ᱢᱟᱱᱮ ᱪᱤᱨᱚᱠᱟᱞ ᱢᱤᱫᱴᱮᱱ ᱰᱤᱢᱟᱱᱰ ᱦᱩᱭᱩᱜ ᱠᱟᱱᱟ, ᱱᱩᱠᱩ ᱦᱚᱸ ᱴᱨᱟᱭᱤᱵᱽ ᱢᱮᱱᱛᱮ ᱠᱚ ᱞᱮᱠᱷᱟᱜ ᱢᱟ᱾ ᱯᱷᱚᱞᱮ ᱱᱚᱜᱼᱚᱭ ᱡᱮ ᱫᱟ ᱵᱳᱰᱳᱞᱮᱱᱰ ᱴᱮᱨᱤᱴᱳᱨᱤᱭᱟᱞ ᱨᱤᱡᱚᱱ ᱨᱮᱱᱟᱜ ᱡᱟᱦᱟᱸ ᱫᱟᱲᱮ ᱠᱚ, ᱚᱱᱟ ᱫᱟᱲᱮ ᱠᱚ ᱚᱠᱟ ᱨᱮᱪᱚᱝ ᱠᱚᱢᱚᱜᱼᱟ, ᱚᱱᱟ ᱠᱷᱟᱹᱛᱤᱨ ᱩᱱᱠᱩ ᱵᱟᱨ ᱵᱟᱨ ᱠᱚ ᱪᱮᱥᱴᱟᱭᱮᱫᱟ ᱡᱮ ᱟᱨᱚ ᱵᱮᱥᱤ, ᱟᱨᱚ ᱜᱨᱮᱴᱟᱨ ᱯᱟᱣᱟᱨ ᱡᱮᱱᱚ ᱟᱞᱮ ᱞᱮ ᱧᱟᱢ ᱢᱟ᱾ ᱟᱨ ᱱᱩᱠᱩ ᱱᱚᱰᱮ ᱠᱷᱚᱱ ᱞᱟᱜᱟ ᱨᱮᱱᱟᱜ ᱠᱩᱨᱩᱢᱩᱴᱩ ᱨᱮᱱᱟᱜ ᱞᱟᱹᱠᱛᱤ ᱢᱮᱱᱟᱜᱼᱟ᱾ ᱱᱮᱜᱼᱮ ᱱᱤᱭᱟᱹ ᱵᱷᱟᱵᱽᱱᱟ ᱢᱤᱫᱴᱮᱱ ᱢᱮᱱᱟᱜ ᱛᱟᱠᱚᱣᱟ᱾ ᱟᱨ ᱢᱤᱫᱴᱮᱱ ᱦᱩᱭᱩᱜ ᱠᱟᱱᱟ ᱞᱤᱜᱮᱥᱤ ᱚᱯᱷ ᱠᱚᱱᱯᱷᱞᱤᱠᱴ, ᱢᱟᱱᱮ ᱥᱮᱫᱟᱭ ᱵᱤᱫᱟᱹᱞ ᱨᱮᱱᱟᱜ ᱦᱚᱨᱟ ᱥᱮ ᱫᱷᱟᱨᱟ᱾ ᱢᱟᱱᱮ ᱪᱮᱫ ᱞᱮᱠᱟ ᱡᱮ ᱱᱩᱠᱩ ᱫᱚ ᱦᱩᱭᱩᱜ ᱠᱟᱱᱟ ᱠᱚ ᱡᱟᱛ ᱥᱚᱛᱨᱩ ᱡᱟᱦᱟᱸ ᱠᱚ ᱢᱮᱱᱫᱟ ᱟᱨ ᱪᱮᱫ, ᱟᱹᱰᱤ ᱥᱮᱫᱟᱭ ᱠᱷᱚᱱ ᱢᱤᱫᱴᱮᱱ ᱢᱟᱱᱮ ᱠᱷᱳᱵ ᱵᱤᱠᱷᱳᱵ ᱞᱟᱹᱲᱦᱟᱹᱭ ᱟᱱᱫᱳᱲ ᱪᱟᱞᱟᱣ ᱟᱠᱟᱱ ᱜᱮᱭᱟ 80 ᱫᱚᱥᱚᱠ ᱠᱷᱚᱱ ᱡᱩᱫᱤ ᱵᱚᱱ ᱧᱮᱞᱟ᱾ ᱛᱚ ᱚᱱᱟ ᱡᱮ ᱢᱤᱫᱴᱮᱱ ᱫᱷᱟᱨᱟ, ᱚᱱᱟ ᱱᱤᱛ ᱦᱟᱹᱵᱤᱡ ᱛᱮᱦᱚᱸ ᱢᱮᱱᱟᱜ ᱜᱮᱭᱟ᱾ ᱢᱟᱱᱮ ᱵᱚᱝᱥᱚ ᱯᱚᱨᱚᱢᱯᱚᱨᱟᱭ ᱩᱱᱠᱩᱣᱟᱜ ᱵᱷᱤᱛᱤᱨ ᱨᱮ ᱚᱱᱟ ᱠᱳᱰ ᱠᱟᱱᱟ ᱡᱮ ᱱᱩᱠᱩ ᱫᱚ ᱟᱵᱚᱨᱮᱱ ᱥᱚᱛᱨᱩ ᱠᱟᱱᱟ ᱠᱚ᱾ ᱮᱵᱚᱝ ᱟᱵᱚᱨᱮᱱ ᱯᱩᱨᱵᱚ ᱯᱩᱨᱩᱥ ᱠᱚ ᱞᱟᱹᱲᱦᱟᱹᱭ ᱠᱟᱛᱮ ᱫᱟᱞ ᱟᱠᱟᱫ ᱠᱚᱣᱟ ᱠᱚ, ᱟᱵᱚ ᱦᱚᱸ ᱱᱩᱠᱩ ᱵᱚᱱ ᱫᱟᱞ ᱠᱚᱣᱟ, ᱟᱵᱚ ᱦᱚᱸ ᱱᱩᱠᱩ ᱵᱚᱱ ᱞᱟᱜᱟ ᱠᱚᱣᱟ, ᱟᱵᱚ ᱦᱚᱸ ᱵᱚᱱ ᱱᱟᱦᱟᱪᱟᱨ ᱠᱚᱣᱟ᱾ ᱱᱚᱣᱟ ᱢᱤᱫᱴᱮᱱ ᱫᱚ ᱟᱹᱰᱤ ᱵᱟᱹᱲᱤᱡ ᱢᱤᱫᱴᱮᱱ ᱢᱮᱱ ᱜᱟᱱᱚᱜᱼᱟ, ᱚᱱᱟ ᱫᱚ ᱢᱟᱱᱚᱥᱤᱠᱚᱛᱟ ᱢᱤᱫᱴᱮᱱ ᱛᱮᱭᱟᱨ ᱟᱠᱟᱱᱟ᱾ ᱱᱚᱣᱟ ᱫᱚ ᱞᱤᱜᱮᱥᱤ ᱚᱯᱷ ᱠᱚᱱᱯᱷᱞᱤᱠᱴ ᱥᱮ ᱵᱤᱨᱳᱫᱷ ᱨᱮᱱᱟᱜ ᱢᱤᱫᱴᱮᱱ ᱫᱷᱟᱨᱟ ᱢᱮᱱ ᱜᱟᱱᱚᱜᱼᱟ᱾ ᱪᱮᱫ ᱞᱮᱠᱟ ᱧᱮᱞᱟᱵᱚᱱ, ᱩᱱᱠᱩᱣᱟᱜ ᱵᱮᱥ ᱠᱚᱭᱮᱠᱴᱤ ᱚᱨᱜᱟᱱᱟᱭᱡᱮᱥᱚᱱ, ᱪᱮᱫ ᱞᱮᱠᱟ ᱚᱨᱜᱟᱱᱟᱭᱡᱮᱥᱚᱱ? ᱩᱱᱠᱩ ᱥᱚᱵ ᱥᱚᱢᱚᱭ ᱡᱮᱢᱚᱱ Bodo Liberation Tiger Force, National Democratic Front of Bodoland, ᱱᱚᱝᱠᱟ ᱵᱮᱥ ᱠᱤᱪᱷᱩ ᱩᱱᱠᱩ ᱢᱟᱱᱮ ᱪᱮᱫ ᱢᱮᱱᱟ, ᱞᱚᱞᱚ ᱦᱟᱛᱟᱝ ᱴᱟᱭᱤᱯ ᱨᱮᱱᱟᱜ, ᱢᱟᱱᱮ ᱠᱷᱩᱵ ᱩᱜᱽᱨᱚᱵᱟᱫᱤ ᱠᱤᱪᱷᱩ ᱜᱚᱱᱚᱴᱷᱚᱱ ᱢᱮᱱᱟᱜ ᱛᱟᱠᱚᱣᱟ᱾ ᱩᱱᱠᱩᱣᱟᱜ ᱠᱟᱹᱢᱤ ᱜᱮ ᱦᱩᱭᱩᱜ ᱠᱟᱱᱟ ᱡᱮ ᱢᱟᱱᱮ ᱱᱚᱝᱠᱟ ᱮᱴᱟᱜ ᱡᱟᱦᱟᱸᱭ ᱢᱮᱱᱟᱜ ᱠᱚᱣᱟ ᱟᱨᱠᱤ, ᱮᱴᱟᱜ ᱴᱨᱟᱭᱤᱵ ᱡᱟᱦᱟᱸᱭ ᱦᱩᱭᱱᱟ ᱥᱟᱱᱟᱭᱮᱫ ᱠᱚᱣᱟ ᱥᱮ ᱮᱴᱟᱜ ᱴᱨᱟᱭᱤᱵ ᱨᱮᱱ ᱫᱟᱹᱵᱤᱫᱟᱨ ᱡᱟᱦᱟᱸᱭ ᱠᱟᱱᱟ ᱠᱚ, ᱩᱱᱠᱩ ᱪᱮᱛᱟᱱ ᱨᱮ ᱢᱤᱫᱴᱮᱱ ᱢᱟᱱᱮ ᱵᱚᱛᱚᱨ ᱥᱮ ᱢᱤᱫᱴᱮᱱ ᱢᱟᱱᱮ ᱟᱠᱨᱚᱢᱚᱱ ᱥᱚᱝᱜᱚᱴᱷᱤᱛᱚ ᱠᱚᱨᱟᱣ᱾ ᱟᱨ ᱱᱚᱛᱮ ᱯᱷᱚᱞᱮ ᱪᱤᱠᱟᱹᱜ ᱠᱟᱱᱟ, ᱱᱚᱛᱮ ᱟᱵᱚ ᱡᱟᱦᱟᱸᱭ ᱠᱚ ᱟᱹᱫᱤᱵᱟᱹᱥᱤ ᱠᱟᱱᱟ ᱠᱚ, ᱩᱱᱠᱩ ᱦᱚᱸ ᱢᱤᱫᱴᱮᱱ ᱱᱚᱝᱠᱟ ᱯᱮᱨᱟᱞᱮᱞ ᱢᱤᱫᱴᱮᱱ ᱠᱤᱱᱛᱩ ᱚᱱᱟ ᱨᱮᱱᱟᱜ ᱯᱨᱚᱛᱤᱨᱳᱫᱷ ᱞᱟᱹᱜᱤᱫ ᱡᱮ ᱟᱞᱮ ᱦᱚᱸ ᱵᱟᱧᱪᱟᱣ ᱦᱩᱭᱩᱜ ᱛᱟᱞᱮᱭᱟ, ᱩᱱᱠᱩ ᱠᱚ ᱛᱮᱭᱟᱨ ᱠᱟᱫᱟ ᱡᱮᱢᱚᱱ ᱟᱹᱫᱤᱵᱟᱹᱥᱤ Cobra Militant Force, Santal Tiger Force, Birsa Commando Force, All Adivasi National Liberation Army, ᱱᱚᱝᱠᱟ ᱢᱤᱫᱴᱮᱱ ᱞᱤᱜᱮᱥᱤ ᱟᱹᱰᱤ ᱥᱮᱫᱟᱭ ᱠᱷᱚᱱ ᱢᱤᱫᱴᱮᱱ ᱞᱟᱹᱲᱦᱟᱹᱭ ᱫᱚᱱᱫᱚ ᱪᱟᱞᱟᱜ ᱠᱟᱱᱟ᱾ ᱚᱱᱟ ᱨᱮᱱᱟᱜ ᱫᱷᱟᱨᱟᱵᱟᱦᱤᱠᱚᱛᱟ ᱡᱮᱱᱟᱨᱮᱥᱚᱱ ᱵᱟᱭ ᱡᱮᱱᱟᱨᱮᱥᱚᱱ ᱮᱠᱮᱵᱟᱨᱮ ᱢᱮᱱ ᱜᱟᱱᱚᱜᱼᱟ 80 ᱫᱚᱥᱚᱠ, 90 ᱫᱚᱥᱚᱠ, 2000 ᱥᱟᱞ ᱠᱷᱚᱱ 2025 ᱱᱤᱝᱠᱟ ᱢᱤᱫᱴᱮᱱ ᱜᱷᱚᱴᱚᱱᱟ ᱢᱟᱱᱮ ᱪᱟᱞᱟᱣ ᱤᱫᱤᱜ ᱠᱟᱱᱟ᱾ ᱮᱵᱚᱝ ᱨᱤᱯᱳᱨᱴ ᱢᱤᱫᱴᱮᱱ ᱢᱮᱱᱟᱜᱼᱟ, ᱡᱟᱦᱟᱸ ᱠᱚ ᱢᱮᱱᱫᱟ ᱞᱟᱥᱴ 25 ᱵᱚᱪᱷᱚᱨ ᱛᱮ ᱯᱨᱟᱭ ᱢᱟᱱᱮ ᱢᱮᱱ ᱜᱟᱱᱚᱜᱼᱟ 2.5 ᱞᱟᱠᱷ ᱵᱟᱱᱟᱨ ᱯᱟᱦᱴᱟ ᱜᱮ, ᱡᱟᱹᱥᱛᱤ ᱫᱚ ᱥᱟᱱᱛᱟᱲ ᱜᱮ, ᱚᱱᱟ ᱮᱞᱟᱠᱟ ᱠᱷᱚᱱ ᱠᱚ ᱠᱤᱱᱛᱩ ᱢᱟᱱᱮ ᱚᱪᱚᱜ ᱟᱠᱟᱱᱟ ᱠᱚ᱾ ᱟᱹᱛᱩ ᱡᱟᱞᱟ ᱦᱩᱭᱱᱟ, ᱚᱪᱚᱜ ᱮᱱᱟ ᱠᱚ, ᱱᱟᱣᱟ ᱟᱹᱛᱩ ᱠᱚ ᱛᱷᱟᱯᱚᱱ ᱠᱮᱫᱟ᱾ ᱱᱚᱝᱠᱟ ᱠᱤᱱᱛᱩ ᱢᱤᱫᱴᱮᱱ ᱞᱟᱥᱴ 25 ᱵᱚᱪᱷᱚᱨ ᱨᱮᱱᱟᱜ ᱨᱤᱯᱳᱨᱴ ᱱᱚᱝᱠᱟ ᱢᱤᱫᱴᱮᱱ ᱵᱷᱚᱭᱚᱝᱠᱚᱨ ᱢᱮᱱᱟᱜᱼᱟ᱾ ᱟᱨ ᱮᱠᱵᱟᱨᱮ ᱞᱟᱥᱴ ᱡᱟᱦᱟᱸ ᱠᱟᱨᱚᱱ ᱠᱟᱱᱟ, ᱡᱟᱦᱟᱸ ᱠᱷᱩᱵ ᱵᱷᱮᱨᱤ ᱨᱤᱥᱮᱱᱴ ᱮᱠᱫᱚᱢ, ᱚᱱᱟ ᱫᱚ ᱦᱩᱭᱩᱜ ᱠᱟᱱᱟ ᱪᱮᱫ? ᱚᱱᱟ ᱫᱚ ᱦᱩᱭᱩᱜ ᱠᱟᱱᱟ 29 ᱱᱚᱵᱷᱮᱢᱵᱚᱨ 2025, ᱡᱟᱦᱟᱸ ᱫᱚ ᱦᱩᱭᱩᱜ ᱠᱟᱱᱟ ᱟᱥᱟᱢ ᱡᱟᱦᱟᱸ ᱵᱤᱫᱷᱟᱱ ᱥᱚᱵᱷᱟ, ᱟᱥᱟᱢ ᱯᱚᱱᱚᱛ ᱨᱮᱱᱟᱜ ᱵᱤᱫᱷᱟᱱ ᱥᱚᱵᱷᱟ ᱪᱮᱫ ᱯᱨᱚᱥᱛᱟᱵ ᱦᱩᱭᱱᱟ ᱡᱮ ᱱᱚᱜᱼᱚᱭ ᱡᱮ ᱱᱩᱠᱩ ᱢᱟᱱᱮ ᱴᱤ ᱴᱨᱟᱭᱤᱵ ᱢᱮᱱᱟᱜ ᱠᱚᱣᱟ, ᱱᱩᱠᱩ ᱢᱚᱫᱽᱫᱷᱮ ᱵᱟᱪᱷᱟᱣ ᱠᱟᱛᱮ ᱢᱟᱱᱮ ᱪᱷᱚᱴᱤ ᱟᱨᱠᱤ, ᱥᱩᱫᱷᱩ ᱴᱤ ᱴᱨᱟᱭᱤᱵ ᱫᱚ ᱵᱟᱝ, ᱟᱨᱚ ᱢᱮᱱᱟᱜ ᱠᱚᱣᱟ ᱜᱳᱥᱴᱤ ᱠᱚ, ᱪᱷᱚᱴᱤ ᱡᱟᱹᱛᱤ ᱜᱳᱥᱴᱤ ᱱᱩᱠᱩ ᱟᱵᱚ ᱥᱤᱰᱩᱞ ᱴᱨᱟᱭᱤᱵ ᱨᱮᱵᱚᱱ ᱥᱮᱞᱮᱫ ᱠᱚᱣᱟ᱾ ᱢᱟᱱᱮ ᱟᱥᱟᱢ ᱢᱟᱱᱮ ᱯᱚᱱᱚᱛ, ᱢᱟᱱᱮ ᱵᱤᱫᱷᱟᱱ ᱥᱚᱵᱷᱟ ᱟᱨᱠᱤ ᱱᱚᱣᱟ ᱢᱤᱫᱴᱮᱱ ᱯᱨᱚᱥᱛᱟᱵᱮ ᱦᱟᱛᱟᱣ ᱠᱮᱫᱟ᱾ ᱛᱚ ᱱᱚᱜᱼᱚᱭ ᱡᱮ ᱱᱚᱜᱼᱚᱭ ᱪᱷᱚᱴᱤ ᱱᱚᱰᱮ ᱢᱮᱱᱟᱜ ᱠᱚᱣᱟ, ᱚᱦᱚᱢ ᱢᱮᱱᱟᱜ ᱠᱚᱣᱟ, ᱠᱳᱪ ᱨᱟᱡᱽᱵᱚᱝᱥᱤ, ᱢᱚᱨᱟᱱ, ᱢᱩᱴᱩᱠ, ᱥᱩᱴᱤᱭᱟ ᱮᱵᱚᱝ ᱴᱤ ᱴᱨᱟᱭᱤᱵ, ᱛᱟᱨ ᱢᱚᱫᱽᱫᱷᱮ ᱢᱮᱱ ᱜᱟᱱᱚᱜᱼᱟ ᱯᱨᱟᱭ ᱢᱟᱱᱮ ᱟᱵᱚ ᱥᱟᱱᱛᱟᱲ, ᱢᱩᱱᱰᱟ, ᱢᱟᱦᱞᱮ, ᱦᱳ ᱱᱩᱠᱩ ᱢᱮᱱᱟᱜ ᱠᱚᱣᱟ᱾ ᱯᱷᱚᱞᱮ ᱱᱮᱜᱼᱮ ᱱᱤᱭᱟᱹ ᱩᱱᱠᱩ ᱢᱤᱫᱴᱮᱱ ᱵᱚᱛᱚᱨ ᱥᱤᱨᱡᱟᱹᱣᱮᱱ ᱛᱟᱠᱚᱣᱟ᱾ ᱯᱷᱚᱞᱮ ᱪᱤᱠᱟᱹᱭᱮᱱᱟ? ᱵᱮᱯᱚᱠ ᱵᱤᱨᱳᱫᱷ ᱠᱚ ᱮᱦᱚᱵ ᱠᱮᱫᱟ ᱮᱵᱚᱝ ᱚᱱᱟ ᱨᱮᱱᱟᱜ ᱜᱮ ᱢᱤᱫᱴᱮᱱ ᱵᱚᱦᱤᱯᱨᱚᱠᱟᱥ ᱢᱮᱱ ᱜᱟᱱᱚᱜᱼᱟ᱾ ᱛᱟᱦᱮᱸ ᱠᱟᱱ ᱜᱮᱭᱟ, ᱟᱵᱚᱨᱮᱱ ᱢᱮᱨᱚᱢ ᱵᱷᱤᱰᱤ ᱠᱚ ᱟᱹᱛᱠᱤᱨ ᱠᱚᱣᱟ ᱯᱨᱟᱭ ᱜᱮ, ᱱᱚᱝᱠᱟ ᱢᱤᱫᱴᱮᱱ ᱱᱟᱦᱟᱪᱟᱨ ᱛᱚ ᱢᱮᱱᱟᱜ ᱜᱮᱭᱟ ᱟᱹᱰᱤ ᱥᱮᱫᱟᱭ ᱠᱷᱚᱱ᱾ ᱮᱵᱟᱨ ᱩᱱᱠᱩ ᱢᱤᱫᱴᱮᱱ ᱠᱷᱩᱸᱛ ᱠᱚ ᱯᱟᱸᱡᱟ ᱠᱮᱫᱟ, ᱡᱟᱦᱟᱸ ᱨᱮᱱᱟᱜ ᱢᱤᱫᱴᱮᱱ ᱤᱯᱷᱮᱠᱴ ᱯᱟᱲᱟᱣᱮᱱᱟ 19ᱥᱮ ᱡᱟᱱᱩᱣᱟᱨᱤ, ᱮᱵᱚᱝ ᱚᱱᱟ ᱯᱚᱨᱤᱯᱨᱮᱠᱠᱷᱤᱛᱮ ᱵᱚᱱ ᱧᱮᱞ ᱮᱫᱟ ᱢᱤᱫᱴᱮᱱ ᱱᱟᱥᱮ ᱢᱟᱱᱮ ᱩᱱᱠᱩ ᱯᱟᱸᱡᱟ ᱠᱮᱫᱟ ᱠᱚ ᱡᱮ ᱚᱱᱟ ᱠᱚ ᱧᱮᱞ ᱧᱟᱢ ᱠᱮᱫᱟ᱾ ᱮᱭᱵᱟᱨ ᱚᱱᱟ ᱜᱷᱚᱴᱚᱱᱟᱨ ᱯᱚᱨᱤᱯᱨᱮᱠᱠᱷᱤᱛᱮ ᱛᱮᱦᱮᱧ ᱮᱢᱚᱱ ᱢᱤᱫᱴᱮᱱ ᱜᱷᱚᱴᱚᱱᱟ ᱠᱚ ᱜᱷᱚᱴᱟᱣ ᱠᱮᱫᱟ, ᱡᱟᱦᱟᱸ ᱫᱚ ᱯᱩᱨᱟᱹ ᱢᱟᱱᱮ ᱵᱷᱟᱨᱚᱛ ᱮᱠᱮᱱ ᱪᱟᱜ ᱵᱚᱱ ᱢᱮᱱᱟ, ᱯᱩᱨᱟᱹ ᱡᱮᱜᱮᱛ ᱡᱟᱠᱟᱛ ᱨᱮ ᱢᱟᱱᱮ ᱟᱹᱫᱤᱵᱟᱹᱥᱤ ᱛᱤᱱᱟᱹᱜ ᱱᱟᱦᱟᱪᱟᱨ ᱢᱮᱱᱟᱜ ᱠᱚᱣᱟ, ᱚᱱᱟ ᱢᱮᱫ ᱥᱟᱢᱟᱝ ᱨᱮ ᱯᱷᱩᱴᱮᱞ ᱨᱟᱠᱟᱵ ᱠᱟᱱᱟ, ᱢᱤᱫᱴᱮᱱ ᱫᱟᱹᱭᱠᱟᱹ ᱠᱚ ᱛᱮᱭᱟᱨ ᱠᱮᱫᱟ ᱱᱚᱰᱮ ᱟᱥᱟᱢ ᱨᱮ ᱟᱨ ᱪᱮᱫ᱾ ᱛᱚ ᱠᱷᱟᱴᱚ ᱢᱟᱪᱷᱟᱛᱮ ᱢᱮᱱ ᱞᱮᱠᱷᱟᱱ ᱱᱤᱭᱟᱹ ᱜᱮ ᱢᱤᱫᱴᱮᱱ ᱢᱮᱱ ᱜᱟᱱᱚᱜᱼᱟ ᱟᱥᱟᱢ ᱨᱮᱱᱟᱜ ᱟᱵᱚᱣᱟᱜ ᱟᱹᱫᱤᱵᱟᱹᱥᱤ ᱵᱤᱥᱮᱥ ᱠᱟᱛᱮ ᱥᱟᱱᱛᱟᱲ ᱦᱚᱯᱚᱱᱟᱜ ᱦᱟᱞᱚᱛ ᱪᱮᱫ ᱞᱮᱠᱟ, ᱟᱵᱚ ᱫᱤᱨᱜᱷᱚᱫᱤᱱ ᱪᱮᱫ ᱞᱮᱠᱟ ᱵᱚᱱ ᱱᱟᱦᱟᱪᱟᱨᱚᱜ ᱠᱟᱱᱟ, ᱮᱵᱚᱝ ᱱᱟᱦᱟᱜ ᱚᱠᱛᱚ ᱨᱮ ᱱᱚᱣᱟ ᱱᱟᱦᱟᱪᱟᱨ ᱵᱟᱹᱲᱛᱤ ᱥᱮ ᱜᱷᱚᱴᱟᱣ ᱨᱮᱱᱟᱜ ᱚᱡᱮ ᱫᱚ ᱥᱮ ᱠᱟᱨᱚᱱ ᱫᱚ ᱱᱤᱭᱟᱹ ᱠᱚᱜᱮ ᱢᱚᱱᱮ ᱤᱫᱤᱭᱟ ᱟᱨ ᱪᱮᱫ᱾ ᱡᱚᱦᱟᱨ ᱜᱮ᱾ ᱮᱠᱟᱞ, ᱮᱠᱟᱞ, ᱟᱹᱰᱤ ᱯᱩᱥᱴᱟᱹ ᱥᱟᱺᱦᱤᱡ ᱟᱵᱚ ᱵᱩᱡᱷᱟᱹᱣ ᱧᱟᱢ ᱠᱮᱫᱟ ᱵᱚᱱ, ᱰᱚᱠᱴᱚᱨ ᱥᱚᱥᱤᱠᱟᱱᱛᱚ ᱢᱩᱨᱢᱩ ᱜᱚᱢᱠᱮ ᱡᱟᱦᱟᱸᱭ ᱞᱟᱹᱭ ᱠᱮᱫᱟ, ᱱᱚᱣᱟ ᱠᱚᱜᱮ ᱠᱟᱱᱟ ᱟᱨ ᱱᱚᱣᱟ ᱠᱚᱜᱮ ᱦᱩᱭ ᱤᱫᱤᱜ ᱠᱟᱱᱟ, ᱵᱟᱨ ᱵᱟᱨ ᱦᱩᱭ ᱤᱫᱤᱜ ᱠᱟᱱᱟ, ᱱᱤᱛ ᱦᱚᱸ ᱦᱩᱭᱩᱜ ᱠᱟᱱ ᱜᱮᱭᱟ᱾ ᱟᱨ ᱱᱚᱣᱟ ᱟᱹᱰᱤ ᱟᱭᱢᱟ ᱦᱚᱲ ᱵᱟᱵᱚᱱ ᱵᱟᱲᱟᱭ ᱠᱟᱱ ᱛᱟᱦᱮᱸᱫ, ᱱᱚᱣᱟ ᱯᱩᱥᱴᱟᱹ ᱥᱟᱺᱦᱤᱡ ᱵᱟᱲᱟᱭᱮᱱᱟ᱾ ᱨᱟᱢᱫᱟᱥ ᱠᱤᱥᱠᱩ ᱜᱚᱢᱠᱮ ᱴᱷᱮᱱᱤᱧ ᱪᱟᱞᱟᱜᱼᱟ᱾ ᱜᱚᱢᱠᱮ, ᱦᱚᱸᱜᱼᱚᱭ ᱡᱮ ᱜᱷᱚᱴᱚᱱᱟ ᱜᱷᱚᱴᱟᱣ ᱮᱱᱟ, ᱱᱚᱜᱼᱚ ᱱᱚᱣᱟ ᱵᱤᱨᱩᱫᱽ ᱨᱮ ᱟᱵᱚ ᱯᱚᱥᱪᱤᱢ ᱵᱟᱝᱞᱟ ᱯᱚᱱᱚᱛ ᱯᱟᱥᱴᱟ ᱥᱮᱫ ᱠᱷᱚᱱᱟᱜ ᱥᱮ ᱤᱭᱩᱯᱷᱟ ᱯᱟᱥᱴᱟ ᱥᱮᱫ ᱠᱷᱚᱱᱟᱜ ᱪᱮᱫ ᱪᱮᱫ ᱠᱟᱹᱢᱤ ᱦᱚᱨᱟ ᱯᱮ ᱦᱟᱛᱟᱣ ᱮᱫᱟ? ᱥᱟᱱᱟᱢ ᱠᱚᱜᱮ, ᱥᱟᱱᱟᱢ ᱧᱮᱧᱮᱞᱤᱭᱟᱹ ᱠᱚ ᱡᱚᱦᱟᱨ ᱮᱢ ᱠᱟᱛᱮ, ᱟᱥᱚᱞ ᱡᱚᱛᱚ ᱥᱚᱥᱤᱠᱟᱱᱛᱚ ᱵᱟᱹᱵᱩ ᱟᱹᱰᱤ ᱪᱮᱦᱨᱟᱭ ᱞᱟᱹᱭ ᱠᱮᱫᱟ ᱡᱮ ᱱᱚᱣᱟ ᱠᱚᱨᱮᱱᱟᱜ ᱚᱡᱮ ᱫᱚ ᱪᱮᱫ ᱠᱟᱱᱟ᱾ ᱢᱟᱱᱮ ᱫᱚ ᱦᱩᱭᱩᱜ ᱠᱟᱱᱟ, ᱵᱚᱲᱚ ᱫᱚᱠᱚ ᱢᱮᱱᱟ ᱟᱞᱮᱭᱟᱜ ᱥᱚᱢᱯᱚᱛᱤ, ᱟᱞᱮᱭᱟᱜ ᱫᱤᱥᱚᱢ ᱠᱟᱱᱟ, ᱱᱚᱰᱮ ᱫᱚ ᱵᱚᱦᱤᱨᱟᱜᱚᱛᱚ ᱥᱮ ᱮᱴᱟᱜ ᱠᱚᱫᱚ ᱱᱚᱰᱮ ᱛᱟᱦᱮᱸ ᱨᱮᱭᱟᱜ ᱟᱹᱭᱫᱟᱹᱨ ᱫᱚ ᱵᱟᱹᱱᱩᱜ ᱛᱟᱠᱚᱣᱟ᱾ ᱢᱤᱫ ᱠᱟᱛᱷᱟ ᱛᱮ ᱡᱩᱫᱤ ᱞᱟᱹᱭ ᱜᱟᱱᱚᱜᱼᱟ, ᱛᱟᱛᱮ ᱚᱨᱛᱷᱚᱱᱳᱭᱛᱤᱠ ᱦᱩᱭᱩᱜ, ᱞᱮᱱᱰ ᱦᱩᱭᱩᱜ, ᱡᱟᱦᱟᱸ ᱜᱮᱢ ᱞᱟᱹᱭ, ᱟᱨ ᱱᱚᱣᱟ ᱨᱮ ᱨᱟᱡᱽᱱᱳᱭᱛᱤᱠ ᱢᱚᱫᱚᱫ ᱢᱮᱱᱟᱜ ᱠᱚᱣᱟ, ᱨᱟᱡᱽᱱᱳᱭᱛᱤᱠ ᱱᱮᱛᱟ ᱱᱮᱛᱨᱤ ᱮᱢᱟᱱ ᱛᱮᱢᱟᱱ ᱠᱚ ᱢᱚᱫᱚᱫ ᱢᱮᱱᱟᱜ ᱠᱚᱣᱟ᱾ ᱱᱚᱣᱟ ᱠᱷᱟᱹᱛᱤᱨ ᱵᱟᱲᱟᱭ ᱜᱮᱭᱟᱵᱚᱱ ᱨᱟᱡᱽᱱᱤᱛᱤ ᱦᱚᱲ ᱫᱚ ᱵᱷᱳᱴ ᱠᱚ ᱧᱮᱞᱟ, ᱢᱮᱱᱠᱷᱟᱱ ᱟᱹᱫᱤᱵᱟᱹᱥᱤ ᱥᱮ ᱥᱟᱱᱛᱟᱲ ᱠᱚ ᱪᱮᱛᱟᱱ ᱨᱮ ᱚᱱᱠᱟ ᱮᱞᱟᱠᱟ ᱨᱮ ᱩᱱᱠᱩᱣᱟᱜ ᱵᱷᱳᱴ ᱡᱟᱭ ᱟᱥᱮ ᱱᱟ, ᱢᱟᱱᱮ ᱵᱟᱝ ᱧᱟᱢ ᱨᱮᱦᱚᱸ ᱠᱳᱱᱳ ᱚᱥᱩᱵᱤᱫᱷᱟ ᱵᱟᱹᱱᱩᱜ ᱛᱟᱠᱚᱣᱟ᱾ ᱢᱮᱱᱠᱷᱟᱱ ᱵᱚᱲᱚ ᱠᱚᱫᱚ ᱮᱵᱚᱝ ᱵᱚᱲᱚ ᱥᱟᱶᱛᱮ ᱢᱮᱪ, ᱦᱮᱡᱚᱝ ᱮᱢᱟᱱ ᱛᱮᱢᱟᱱ ᱠᱚ ᱡᱟᱦᱟᱸᱭ ᱢᱮᱱᱟᱜ ᱠᱚᱣᱟ, ᱱᱩᱠᱩ ᱦᱚᱸ ᱨᱟᱡᱽᱱᱳᱭᱛᱤᱠ ᱢᱚᱫᱚᱫ ᱯᱩᱥᱴᱟᱹᱣ ᱩᱱᱠᱩ ᱵᱚᱲᱚ ᱥᱟᱶ ᱜᱮ ᱢᱮᱱᱟᱜ ᱠᱚᱣᱟ᱾ ᱮᱵᱟᱨᱮ ᱢᱮᱡᱚᱨᱤᱴᱤ ᱢᱟᱥᱴ ᱵᱤ ᱜᱨᱮᱱᱴᱮᱰ, ᱥᱟᱵᱷᱟᱵᱤᱠ ᱚᱱᱟ ᱫᱚ ᱦᱩᱭᱩᱜ ᱜᱮᱭᱟ᱾ ᱚᱱᱟ ᱦᱩᱭᱩᱜ ᱠᱟᱱᱟ ᱨᱟᱡᱽᱱᱳᱭᱛᱤᱠ ᱨᱮᱭᱟᱜ ᱯᱨᱮᱠᱠᱷᱟᱯᱚᱴ ᱡᱩᱫᱤ ᱵᱚᱱ ᱤᱭᱟᱹᱭᱟ᱾ ᱱᱚᱣᱟ ᱵᱤᱨᱳᱫᱷ ᱨᱮᱫᱚ ᱥᱟᱱᱛᱟᱲ ᱡᱩᱢᱤᱫ ᱟᱹᱫᱤᱵᱟᱹᱥᱤ ᱞᱟᱹᱭ ᱞᱮᱠᱷᱟᱱ ᱫᱚ ᱟᱹᱰᱤ ᱱᱟᱯᱟᱭᱚᱜᱼᱟ᱾ ᱮᱱᱛᱮ ᱠᱷᱟᱱ ᱱᱚᱰᱮ ᱫᱚ ᱟᱥᱟᱢ ᱨᱮ ᱥᱟᱱᱛᱟᱲ ᱪᱮᱛᱟᱱ ᱨᱮᱜᱮ ᱱᱟᱦᱟᱪᱟᱨ ᱦᱩᱭᱩᱜ ᱠᱟᱱᱟ᱾ ᱱᱚᱣᱟ ᱵᱤᱨᱳᱫᱷ ᱨᱮᱫᱚ ᱤᱭᱩᱯᱷᱟ ᱚᱞᱨᱮᱰᱤ ᱜᱟᱞᱢᱟᱨᱟᱣ ᱜᱚᱴᱟᱭᱮᱫᱟ, ᱥᱮ ᱚᱞᱨᱮᱰᱤ ᱢᱩᱠᱠᱷᱚᱢᱚᱱᱛᱨᱤ ᱥᱟᱶ 6 ᱛᱟᱹᱨᱤᱠᱷ ᱦᱤᱞᱳᱜ ᱧᱟᱯᱟᱢ ᱨᱮᱭᱟᱜ ᱢᱤᱫᱴᱟᱝ ᱪᱤᱱᱛᱟᱹ ᱵᱷᱟᱵᱽᱱᱟ ᱢᱮᱱᱟᱜᱼᱟ᱾ ᱢᱟᱱᱮ ᱦᱚᱭᱛᱚ ᱥᱚᱪᱤᱵᱽ ᱥᱟᱶ ᱦᱚᱸ ᱧᱟᱯᱟᱢ ᱦᱩᱭ ᱫᱟᱲᱮᱭᱟᱜᱼᱟ, ᱢᱩᱠᱠᱷᱚᱢᱚᱱᱛᱨᱤ ᱡᱩᱫᱤ ᱵᱟᱭ ᱧᱮᱯᱮᱞᱟ᱾ ᱟᱨ ᱢᱤᱫᱴᱟᱝ ᱨᱟᱡᱽᱡᱚᱯᱟᱞ ᱴᱷᱮᱱ ᱧᱟᱯᱟᱢ ᱦᱩᱭᱩᱜᱼᱟ, ᱮᱵᱚᱝ ᱥᱟᱶ ᱥᱟᱶᱛᱮ ᱥᱚᱨᱟᱥᱴᱨᱚ ᱢᱚᱱᱛᱨᱤ ᱠᱷᱚᱱ ᱟᱨᱟᱢᱵᱷᱚ ᱠᱟᱛᱮ ᱯᱨᱚᱫᱷᱟᱱ ᱢᱚᱱᱛᱨᱤ, ᱨᱟᱥᱴᱨᱚᱯᱚᱛᱤ ᱮᱢᱟᱱ ᱛᱮᱢᱟᱱ ᱠᱚ ᱴᱷᱮᱱ ᱪᱤᱴᱷᱤ ᱠᱳᱞ ᱦᱩᱭᱩᱜ ᱠᱟᱱᱟ᱾ ᱟᱞᱮ ᱡᱮ ᱱᱚᱣᱟ ᱵᱷᱟᱜᱮ ᱢᱮᱫ ᱛᱮ ᱵᱟᱞᱮ ᱧᱮᱞ ᱮᱫᱟ, ᱟᱞᱮ ᱡᱮ ᱥᱟᱱᱛᱟᱲ ᱪᱮᱛᱟᱱ ᱨᱮ ᱱᱟᱦᱟᱪᱟᱨ ᱡᱮ ᱟᱞᱮ ᱦᱚᱸ ᱵᱟᱞᱮ ᱥᱟᱦᱟᱣ ᱫᱟᱲᱮᱭᱟᱜ ᱠᱟᱱᱟ, ᱡᱮ ᱥᱟᱱᱛᱟᱲ ᱦᱤᱥᱟᱹᱵ ᱛᱮ, ᱢᱤᱫᱴᱟᱝ ᱠᱚᱢᱭᱩᱱᱤᱴᱤ ᱦᱤᱥᱟᱹᱵ ᱛᱮ ᱯᱩᱨᱟᱹ ᱟᱹᱫᱤᱵᱟᱹᱥᱤ ᱠᱚᱜᱮ, ᱱᱚᱣᱟ ᱤᱭᱩᱯᱷᱟ ᱨᱮ ᱛᱚ ᱯᱩᱨᱟᱹ ᱟᱹᱫᱤᱵᱟᱹᱥᱤ ᱠᱚ ᱢᱮᱱᱟᱜ ᱵᱚᱱᱟ᱾ ᱱᱚᱰᱮ ᱛᱚ ᱮᱠᱷᱮᱱ ᱥᱟᱱᱛᱟᱲ ᱫᱚ ᱵᱟᱝ, ᱟᱞᱮ ᱴᱳᱴᱟᱞ ᱟᱹᱫᱤᱵᱟᱹᱥᱤ ᱠᱚᱜᱮ, ᱟᱞᱮ ᱡᱟᱦᱟᱸ ᱴᱨᱟᱭᱤᱵ ᱠᱟᱱᱟᱞᱮ, ᱚᱨᱛᱷᱟᱛ ᱮᱠᱵᱟᱨᱮ ᱢᱟᱱᱮ ᱟᱞᱮ ᱫᱚ ᱪᱮᱞᱮ ᱟᱹᱫᱤᱢ ᱟᱹᱫᱤᱵᱟᱹᱥᱤ ᱠᱟᱱᱟᱞᱮ, ᱡᱟᱦᱟᱸ ᱫᱤᱥᱚᱢ ᱨᱮᱜᱮ ᱞᱮ ᱛᱟᱦᱮᱸ ᱦᱚᱪᱚᱣᱟᱱ, ᱡᱟᱦᱟᱸ ᱨᱟᱡᱽᱡᱚ ᱨᱮᱜᱮ, ᱡᱟᱦᱟᱸ ᱯᱚᱱᱚᱛ ᱨᱮᱜᱮ ᱞᱮ ᱛᱟᱦᱮᱸ ᱦᱚᱪᱚᱣᱟᱱ, ᱟᱞᱮ ᱫᱚ ᱵᱷᱟᱜᱮ ᱢᱮᱫ ᱛᱮ ᱵᱟᱞᱮ ᱧᱮᱞ ᱮᱫᱟ᱾ ᱱᱩᱠᱩ ᱟᱥᱟᱢ ᱯᱚᱱᱚᱛ ᱨᱮᱱ ᱥᱚᱨᱠᱟᱨ ᱴᱷᱮᱱ ᱱᱮᱦᱚᱨ ᱟᱨ ᱡᱚᱦᱟᱨ ᱛᱟᱦᱮᱱᱟ, ᱩᱱᱠᱩᱣᱟᱜ ᱯᱩᱱᱚᱨᱵᱟᱥᱚᱱ ᱡᱮᱢᱚᱱ ᱦᱩᱭᱩᱜ ᱢᱟ, ᱩᱱᱠᱩᱣᱟᱜ ᱱᱤᱨᱟᱯᱚᱛᱛᱟ ᱥᱩᱱᱤᱥᱪᱤᱛ ᱦᱩᱭᱩᱜ ᱢᱟ᱾ ᱠᱟᱹᱢᱤ ᱠᱟᱛᱮ ᱠᱚ ᱟᱹᱥᱩᱞᱚᱜ ᱠᱟᱱᱟ᱾ ᱟᱨ ᱢᱤᱫᱴᱟᱝ ᱰᱤᱢᱟᱱᱰ ᱛᱟᱦᱮᱱᱟ, ᱱᱩᱠᱩ ᱴᱨᱟᱭᱤᱵᱽ ᱢᱮᱱᱛᱮ ᱜᱷᱳᱥᱚᱱᱟ ᱦᱩᱭ ᱦᱚᱪᱚᱱ ᱠᱚ᱾ ᱚᱱᱟ ᱠᱚ ᱟᱛᱮᱫ ᱜᱮ ᱨᱟᱡᱽᱡᱚᱯᱟᱞ ᱴᱷᱮᱱ ᱮᱵᱚᱝ ᱨᱟᱡᱽᱡᱚᱯᱟᱞ ᱛᱷᱨᱩ ᱛᱮᱜᱮ ᱨᱟᱥᱴᱨᱚᱯᱚᱛᱤ, ᱯᱨᱚᱫᱷᱟᱱ ᱢᱚᱱᱛᱨᱤ, ᱥᱚᱨᱟᱥᱴᱨᱚ ᱥᱚᱪᱤᱵᱽ, ᱦᱳᱢ ᱢᱤᱱᱤᱥᱴᱟᱨ ᱮᱢᱟᱱ ᱛᱮᱢᱟᱱ ᱠᱚ ᱴᱷᱮᱱ ᱪᱤᱴᱷᱤ ᱪᱟᱯᱟᱴᱮ ᱪᱟᱞᱟᱣ ᱦᱩᱭᱩᱜ ᱠᱟᱱᱟ ᱮᱵᱚᱝ ᱢᱮᱢᱳᱨᱮᱱᱰᱟᱢ ᱠᱚ ᱪᱟᱞ ᱦᱩᱭᱩᱜᱼᱟ᱾ ᱱᱚᱣᱟ ᱜᱮ ᱤᱭᱩᱠᱟ ᱯᱟᱦᱴᱟ ᱠᱷᱚᱱ ᱜᱮ ᱱᱚᱣᱟ ᱠᱚᱨᱢᱚᱥᱩᱪᱤ ᱚᱞᱨᱮᱰᱤ ᱦᱟᱛᱟᱣ ᱦᱩᱭ ᱠᱟᱱᱟ᱾ ᱮᱠᱟᱞ᱾ ᱰᱚᱠᱴᱚᱨ ᱥᱚᱥᱤᱠᱟᱱᱛᱚ ᱢᱩᱨᱢᱩ ᱜᱚᱢᱠᱮ, ᱱᱚᱜᱼᱚᱭ ᱱᱤᱛ ᱦᱚᱸ ᱧᱮᱞᱚᱜ ᱠᱟᱱᱟ ᱥᱳᱥᱟᱞ ᱢᱤᱰᱤᱭᱟ ᱨᱮ ᱚᱸᱰᱮᱱ ᱠᱚ ᱡᱟᱦᱟᱸᱭ ᱵᱳᱰᱳ ᱥᱚᱢᱯᱨᱚᱫᱟᱭ ᱨᱮᱱ ᱦᱚᱲ ᱠᱟᱱᱟ ᱠᱚ, ᱩᱱᱠᱩ ᱦᱚᱸ ᱮᱥᱴᱤ ᱠᱟᱱ ᱜᱮᱭᱟ ᱠᱚ, ᱥᱤᱰᱩᱞ ᱴᱨᱟᱭᱤᱵᱽ ᱠᱟᱱ ᱜᱮᱭᱟ ᱠᱚ, ᱱᱩᱠᱩ ᱥᱳᱥᱟᱞ ᱢᱤᱰᱤᱭᱟ ᱨᱮ ᱢᱟᱱᱮ ᱥᱟᱱᱛᱟᱲ ᱠᱚ ᱪᱮᱛᱟᱱ ᱨᱮ ᱥᱮ ᱚᱸᱰᱮᱱ ᱠᱚ ᱡᱟᱦᱟᱸᱭ ᱟᱹᱫᱤᱵᱟᱹᱥᱤ ᱠᱚ ᱢᱮᱱᱟᱜ ᱠᱚᱣᱟ, ᱴᱤ ᱴᱨᱟᱭᱤᱵᱽᱥ ᱠᱚ ᱱᱤᱛ ᱫᱷᱟᱹᱨᱤᱡ ᱛᱮ ᱡᱟᱦᱟᱸᱭ ᱢᱮᱱᱟᱜ ᱠᱚᱣᱟ, ᱱᱩᱠᱩ ᱪᱮᱛᱟᱱ ᱨᱮ ᱱᱟᱦᱟᱪᱟᱨ ᱦᱩᱭᱩᱜᱼᱟ, ᱱᱚᱝᱠᱟᱱᱟᱜ ᱫᱷᱚᱢᱠᱤ ᱠᱚ ᱮᱢᱚᱜ ᱠᱟᱱᱟ, ᱜᱚᱡ ᱠᱟᱛᱮ ᱞᱮ ᱜᱤᱰᱤ ᱠᱟᱯᱮᱭᱟ, ᱜᱩᱞᱤ ᱜᱚᱡ ᱯᱮᱭᱟᱞᱮ, ᱵᱚᱱᱫᱩᱠ ᱠᱚᱠᱚ ᱩᱫᱩᱜ ᱮᱫᱟ, ᱱᱚᱝᱠᱟᱱᱟᱜ ᱠᱟᱛᱷᱟ ᱠᱚ ᱨᱚᱲᱚᱜ ᱠᱟᱱᱟ᱾ ᱟᱫᱚ ᱱᱚᱣᱟ ᱠᱚ ᱵᱤᱨᱩᱫᱽ ᱨᱮ ᱟᱵᱚ ᱥᱴᱮᱯ ᱵᱟᱝ ᱵᱚᱱ ᱦᱟᱛᱟᱣ ᱮᱫᱟ ᱥᱮ ᱵᱟᱝ ᱠᱚ ᱦᱟᱛᱟᱣᱮᱫ ᱛᱟᱵᱚᱱᱟ ᱚᱠᱚᱭ ᱥᱚᱝᱜᱚᱴᱷᱚᱱ ᱦᱚᱸ, ᱱᱚᱣᱟ ᱠᱚ ᱵᱤᱨᱩᱫᱽ ᱨᱮ ᱠᱤ ᱵᱟᱝ FIR ᱠᱚᱨᱟᱣ ᱜᱟᱱᱚᱜᱼᱟ? ᱮᱠᱟᱞ, ᱚᱱᱟ ᱱᱟᱛᱮ, ᱚᱱᱟ ᱛᱮᱨᱟ ᱟᱨ ᱢᱤᱫᱴᱮᱡ ᱤᱱᱴᱟᱨᱮᱥᱴᱤᱝ, ᱢᱟᱱᱮ ᱜᱟᱞᱢᱟᱨᱟᱣ, ᱤᱱᱴᱟᱨᱮᱥᱴᱤᱝ ᱢᱟᱱᱮ ᱫᱩᱠ ᱛᱟᱞᱟ ᱨᱮᱜᱮ ᱢᱮᱱ ᱦᱩᱭᱩᱜ ᱠᱟᱱᱟ᱾ ᱱᱚᱜᱼᱚᱭ ᱡᱮ ᱵᱳᱰᱳ ᱠᱚᱢᱩᱱᱤᱴᱤ ᱱᱚᱝᱠᱟᱱ ᱢᱤᱫᱴᱮᱱ ᱱᱤᱨᱵᱷᱤᱱ ᱠᱟᱹᱢᱤ ᱠᱟᱱᱟ ᱠᱚ᱾ ᱮᱵᱟᱨ ᱱᱩᱠᱩ ᱯᱷᱮᱥᱵᱩᱠ ᱨᱮ ᱰᱟᱭᱨᱮᱠᱴ ᱛᱷᱨᱮᱴᱱᱤᱝ ᱠᱚ ᱮᱢ ᱮᱫᱟ᱾ ᱟᱨ ᱟᱥᱪᱚᱨᱡᱚᱨ ᱵᱮᱯᱟᱨ ᱠᱟᱱᱟ, ᱚᱱᱟ ᱛᱚ ᱟᱭᱤᱱ ᱢᱮᱱᱟᱜ ᱜᱮᱭᱟ, ᱤᱢᱤᱰᱤᱭᱮᱴ ᱢᱟᱱᱮ ᱥᱩᱢᱳᱢᱳᱴᱳ ᱠᱮᱥ ᱦᱚᱸ ᱡᱮᱠᱳᱱᱳ ᱥᱚᱢᱚᱭ ᱜᱟᱱᱚᱜᱼᱟ᱾ ᱛᱚ ᱟᱥᱟᱢ ᱨᱮᱱ ᱯᱩᱞᱤᱥ ᱯᱨᱚᱥᱟᱥᱚᱱ ᱟᱹᱰᱤ ᱟᱹᱰᱤ ᱢᱟᱱᱮ ᱦᱟᱦᱟᱲᱟᱜ ᱜᱮ ᱯᱩᱨᱟᱹᱯᱩᱨᱤ ᱱᱤᱥᱪᱩᱯ ᱢᱮᱱᱟᱜ ᱠᱚᱣᱟ᱾ ᱚᱸᱰᱮ ᱨᱮᱱ ᱡᱟᱦᱟᱸᱭ ᱢᱩᱠᱷᱭᱚᱢᱚᱱᱛᱨᱤ ᱠᱟᱱᱟᱭ ᱦᱮᱢᱚᱱᱛ ᱵᱤᱥᱣ ᱥᱚᱨᱢᱟ ᱡᱤ, ᱩᱱᱤ ᱢᱤᱫᱴᱮᱱ ᱧᱮᱞ ᱠᱮᱫᱟᱹᱧ ᱯᱷᱮᱥᱵᱩᱠ ᱨᱮ ᱪᱮᱫ ᱢᱮᱱᱫᱟᱭ, ᱢᱮᱱᱫᱟᱭ ᱱᱚᱣᱟ ᱫᱚ ᱦᱩᱭᱩᱜ ᱠᱟᱱᱟ ᱪᱮᱫ, ᱫᱟ ᱵᱳᱰᱳᱞᱮᱱᱰ ᱴᱮᱨᱤᱴᱳᱨᱤᱭᱟᱞ ᱠᱟᱣᱩᱱᱥᱤᱞ ᱢᱮᱱᱟᱜ ᱠᱚᱣᱟ ᱱᱚᱣᱟ ᱮᱞᱟᱠᱟ ᱨᱮ, ᱥᱤᱠᱥ ᱥᱤᱰᱩᱞ ᱮᱞᱟᱠᱟ, ᱤᱧ ᱫᱚ ᱵᱟᱹᱧ ᱦᱚᱥᱛᱚᱠᱷᱮᱯ ᱫᱟᱲᱮᱭᱟᱜᱼᱟ, ᱥᱯᱮᱥᱟᱞ ᱯᱨᱚᱵᱷᱤᱡᱚᱱ ᱢᱮᱱᱟᱜ ᱛᱟᱠᱚᱣᱟ, ᱥᱯᱮᱥᱟᱞ ᱯᱟᱣᱟᱨ ᱢᱮᱱᱟᱜᱼᱟ ᱥᱤᱠᱥ ᱥᱤᱰᱩᱞ ᱨᱮᱫᱚ, ᱥᱤᱰᱩᱞ ᱴᱨᱟᱭᱤᱵ ᱠᱚᱣᱟᱜ᱾ ᱮᱠᱟᱞ ᱡᱚᱛᱷᱟᱛ ᱠᱟᱛᱷᱟ᱾ ᱥᱤᱠᱥ ᱥᱤᱰᱩᱞ ᱮᱞᱟᱠᱟ ᱨᱮ ᱡᱟᱦᱟᱸ ᱫᱚ ᱢᱟᱱᱮ ᱚᱸᱰᱮ ᱚᱴᱳᱱᱚᱢᱟᱥ ᱠᱟᱣᱩᱱᱥᱤᱞ ᱛᱟᱦᱮᱱᱟ, ᱰᱤᱥᱴᱨᱤᱠᱴ ᱠᱟᱣᱩᱱᱥᱤᱞ ᱛᱟᱦᱮᱱᱟ, ᱨᱤᱡᱤᱭᱚᱱᱟᱞ ᱠᱟᱣᱩᱱᱥᱤᱞ ᱛᱟᱦᱮᱱᱟ, ᱮᱠᱮᱵᱟᱨᱮ ᱴᱮᱨᱤᱴᱳᱨᱤᱭᱟᱞ ᱠᱟᱣᱩᱱᱥᱤᱞ ᱛᱟᱦᱮᱱᱟ, ᱩᱱᱠᱩ ᱟᱹᱰᱤ ᱫᱟᱲᱮ ᱛᱟᱠᱚ᱾ ᱢᱮᱱᱠᱷᱟᱱ ᱵᱤᱥᱚᱭ ᱫᱚ ᱦᱩᱭᱩᱜᱼᱟ ᱡᱮ ᱡᱟᱦᱟᱸ ᱫᱚ ᱥᱚᱝᱵᱤᱫᱷᱟᱱ ᱵᱤᱨᱳᱫᱷᱤ ᱠᱟᱱᱟ, ᱥᱚᱝᱵᱤᱫᱷᱟᱱ ᱵᱷᱤᱛᱨᱤ ᱢᱮᱱᱟᱜ ᱛᱟᱢᱟ ᱫᱟᱲᱮ, ᱠᱤᱱᱛᱩ ᱡᱟᱦᱟᱸ ᱨᱮᱜᱮ ᱟᱢ ᱡᱟᱛᱤᱭᱚ ᱳᱭᱠᱠᱚ, ᱢᱟᱱᱮ ᱡᱮᱢᱚᱱ ᱳᱭᱠᱠᱚᱢ ᱠᱷᱚᱱᱰᱚᱱᱟ, ᱥᱟᱢᱯᱨᱚᱫᱟᱭᱤᱠ ᱥᱚᱢᱯᱨᱤᱛᱤᱢ ᱫᱷᱚᱝᱥᱚᱭᱟ, ᱟᱢ ᱥᱚᱝᱵᱤᱫᱷᱟᱱᱮᱢ ᱞᱚᱝᱜᱷᱚᱱᱟ, ᱚᱸᱰᱮ ᱫᱚ ᱠᱤᱱᱛᱩ ᱡᱮᱠᱳᱱᱳ ᱥᱚᱢᱚᱭ ᱥᱴᱮᱯ ᱦᱟᱛᱟᱣ ᱜᱟᱱᱚᱜᱼᱟ᱾ ᱦᱮᱢᱚᱱᱛ ᱵᱤᱥᱣᱚ ᱥᱚᱨᱢᱟ ᱩᱱᱤ ᱠᱤᱱᱛᱩ ᱱᱚᱰᱮ ᱯᱨᱚᱥᱟᱥᱚᱱᱮ, ᱱᱚᱣᱟ ᱯᱨᱚᱥᱟᱥᱚᱱ ᱠᱩᱞ ᱠᱟᱛᱮ ᱚᱱᱟ ᱨᱮ ᱡᱟᱦᱟᱸ ᱡᱷᱟᱢᱮᱞᱟ ᱠᱟᱱᱟ, ᱡᱟᱦᱟᱸᱭ ᱠᱚ ᱡᱷᱟᱢᱮᱞᱟ ᱠᱚᱨᱟᱣ ᱫᱟ, ᱩᱱᱠᱩ ᱮᱨᱮᱥᱴ ᱨᱮ ᱫᱟᱲᱮ ᱢᱮᱱᱟᱜᱼᱟ᱾ ᱥᱚᱝᱵᱤᱫᱷᱟᱱ ᱫᱚ ᱥᱤᱠᱥ ᱥᱤᱰᱩᱞ ᱦᱚᱪᱚ ᱪᱟᱦᱮ ᱯᱷᱤᱯᱛᱷ ᱥᱤᱰᱩᱞ ᱦᱚᱪᱚ, ᱟᱹᱰᱤ ᱫᱟᱲᱮ ᱠᱚ ᱮᱢᱟ ᱠᱚᱣᱟ ᱟᱠᱚᱣᱟᱜ ᱢᱟᱱᱮ ᱚᱴᱳᱱᱚᱢᱤ, ᱥᱟᱭᱚᱛᱛᱚ ᱥᱟᱥᱚᱱ ᱞᱟᱹᱜᱤᱫ, ᱟᱠᱚᱣᱟᱜ ᱰᱮᱵᱷᱞᱚᱯᱢᱮᱱᱴ ᱞᱟᱹᱜᱤᱫ᱾ ᱱᱚᱰᱮ ᱵᱚᱱ ᱧᱮᱞᱟ ᱯᱩᱱᱭᱟ ᱰᱤᱥᱴᱨᱤᱠᱴ ᱨᱮ ᱢᱮᱱᱟᱜᱼᱟ, 10ᱴᱤ ᱢᱚᱦᱚᱠᱩᱢᱟ ᱨᱮ ᱩᱱᱠᱩᱣᱟᱜ ᱢᱮᱱᱟᱜ ᱛᱟᱠᱚᱣᱟ ᱥᱤᱠᱥ ᱥᱤᱰᱩᱞ, ᱱᱚᱣᱟ ᱮᱞᱟᱠᱟ ᱩᱱᱱᱚᱭᱚᱱ ᱞᱟᱹᱜᱤᱫ 40ᱴᱤ ᱢᱟᱱᱮ ᱵᱤᱥᱚᱭ ᱢᱮᱱᱟᱜᱼᱟ, ᱛᱟᱛᱮ ᱥᱤᱠᱠᱷᱟ, ᱥᱟᱥᱛᱷᱚ, ᱚᱱᱮᱠ ᱠᱤᱪᱷᱩ ᱢᱮᱱᱟᱜᱼᱟ ᱰᱮᱵᱷᱞᱚᱯᱢᱮᱱᱴ ᱞᱟᱹᱜᱤᱫ᱾ ᱢᱮᱱᱠᱷᱟᱱ ᱟᱢ ᱢᱤᱫᱴᱮᱱ ᱢᱟᱱᱮ ᱯᱚᱱᱚᱛ ᱛᱟᱞᱟᱨᱮ ᱛᱟᱦᱮᱸ ᱠᱟᱛᱮ ᱟᱢ ᱥᱟᱢᱯᱨᱚᱫᱟᱭᱤᱠ ᱥᱚᱢᱯᱨᱤᱛᱤᱢ ᱫᱷᱚᱝᱥᱚᱭᱟ, ᱢᱤᱫᱴᱮᱱ ᱡᱟᱹᱛᱤ ᱜᱳᱥᱴᱤᱢ ᱢᱟᱱᱮ ᱜᱚᱡ ᱠᱚᱣᱟ, ᱱᱚᱣᱟ ᱫᱚ ᱟᱵᱚ ᱯᱷᱟᱱᱰᱟᱢᱮᱱᱴᱟᱞ ᱨᱟᱭᱤᱴᱥ ᱨᱟᱹᱯᱩᱫ ᱮᱫᱟ᱾ ᱟᱨ ᱱᱚᱰᱮ ᱫᱚ ᱡᱮᱠᱳᱱᱳ ᱥᱚᱢᱚᱭ ᱠᱤᱱᱛᱩ ᱯᱨᱚᱥᱟᱥᱚᱱᱤᱠ ᱦᱚᱥᱛᱚᱠᱷᱮᱯ ᱦᱟᱛᱟᱣ ᱜᱟᱱ ᱠᱚᱜᱼᱟ, ᱡᱟᱦᱟᱸ ᱫᱚ ᱚᱸᱰᱮᱱᱤᱡ ᱢᱩᱠᱷᱭᱚᱢᱚᱱᱛᱨᱤ, ᱟᱹᱰᱤ ᱫᱩᱠᱤᱧ ᱵᱩᱡᱽ ᱠᱮᱫᱟ, ᱛᱮᱦᱮᱧ ᱯᱷᱮᱥᱵᱩᱠ ᱨᱤᱧ ᱧᱮᱞ ᱠᱮᱫᱟ ᱢᱤᱫᱴᱮᱱ ᱡᱟᱭᱜᱟ ᱨᱮ ᱩᱱᱤ ᱢᱮᱱᱫᱟ ᱱᱚᱣᱟ ᱫᱚ ᱥᱤᱠᱥ ᱥᱤᱰᱩᱞ ᱮᱨᱤᱭᱟ ᱠᱟᱱᱟ, ᱱᱚᱰᱮ ᱫᱚ ᱢᱟᱱᱮ ᱵᱤᱴᱤᱥᱤ ᱢᱮᱱᱟᱜᱼᱟ, ᱱᱚᱰᱮ ᱫᱚ ᱤᱧ ᱫᱚ ᱦᱚᱥᱛᱚᱠᱷᱮᱯ ᱵᱟᱹᱧ ᱠᱚᱨᱟᱣ ᱠᱮᱭᱟ, ᱱᱚᱣᱟ ᱫᱚ ᱨᱟᱥᱴᱨᱚᱯᱚᱛᱤᱭᱟᱜ ᱠᱷᱚᱢᱚᱛᱟ ᱠᱟᱱᱟ᱾ ᱟᱨ ᱨᱟᱡᱽᱡᱚᱯᱟᱞ ᱫᱚ ᱢᱮᱱᱟᱭᱟ, ᱨᱟᱡᱽᱡᱚᱯᱟᱞ ᱫᱚ ᱫᱟᱲᱮ ᱢᱮᱱᱟᱜ ᱛᱚ ᱚᱱᱟ ᱮᱞᱟᱠᱟ ᱨᱮ, ᱨᱟᱡᱽᱡᱚᱯᱟᱞ ᱪᱮᱫᱟᱜ ᱨᱤᱯᱳᱨᱴ ᱵᱟᱭ ᱠᱩᱞ ᱮᱫᱟ? ᱟᱨᱚ ᱫᱩᱠ ᱨᱮᱱᱟᱜ ᱠᱟᱛᱷᱟᱧ ᱞᱟᱹᱭ ᱫᱟ, ᱤᱧ ᱟᱢᱟᱜ ᱛᱮᱞᱟ ᱨᱮ ᱦᱮᱱᱟᱜ, ᱛᱟᱨ ᱞᱟᱦᱟ ᱠᱤᱪᱷᱩ ᱢᱚᱱᱮ ᱨᱮᱱᱟᱜ ᱠᱟᱛᱷᱟᱧ ᱞᱟᱹᱭ ᱥᱟᱱᱟᱧ ᱠᱟᱱᱟ ᱪᱮᱫ᱾ ᱛᱟ ᱚᱱᱟ ᱠᱟᱛᱷᱟ ᱠᱟᱱᱟ, ᱟᱵᱚ ᱧᱮᱞ ᱢᱮ, ᱠᱷᱩᱵ ᱥᱤᱢᱯᱤᱞ, ᱟᱵᱚᱨᱮᱱ ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱢᱟᱱᱚᱛᱤ ᱢᱮᱱᱟᱭ ᱛᱟᱵᱚᱱᱟᱭ, ᱟᱹᱰᱤ ᱜᱚᱨᱚᱵᱽ ᱨᱮᱱᱟᱜ ᱠᱟᱛᱷᱟ ᱠᱟᱱᱟ, ᱵᱷᱟᱹᱜᱤ ᱠᱟᱹᱢᱤ ᱟᱠᱟᱫ ᱛᱟᱵᱚᱱᱟᱭ, ᱮᱠᱫᱚᱢ ᱟᱹᱰᱤ ᱵᱷᱟᱹᱜᱤ ᱠᱟᱹᱢᱤ ᱫᱟ᱾ ᱢᱮᱱᱠᱷᱟᱱ ᱱᱚᱜᱼᱚ ᱱᱚᱣᱟ ᱚᱠᱛᱚ ᱨᱮ ᱠᱤᱱᱛᱩ ᱡᱟᱦᱟᱸᱨᱮ ᱥᱟᱱᱛᱟᱲ ᱦᱚᱯᱚᱱ ᱱᱚᱝᱠᱟ ᱜᱚᱡ ᱦᱚᱪᱚᱜ ᱠᱟᱱᱟ ᱠᱚ, ᱱᱚᱰᱮ ᱠᱤᱱᱛᱩ ᱩᱱᱤ ᱠᱤᱱᱛᱩ ᱢᱟᱱᱮ ᱪᱮᱫ ᱤᱧ ᱢᱮᱱᱟ, ᱩᱱᱤ ᱫᱚ ᱥᱯᱮᱥᱟᱞ ᱯᱟᱣᱟᱨ ᱢᱮᱱᱟᱜᱼᱟ ᱥᱮ, ᱚᱱᱟ ᱥᱯᱮᱥᱟᱞ ᱯᱟᱣᱟᱨ ᱠᱤᱱᱛᱩ ᱱᱚᱰᱮ ᱯᱨᱚᱭᱳᱜ ᱨᱮᱱᱟᱜ ᱥᱮ ᱢᱤᱫᱴᱮᱱ ᱢᱟᱱᱮ ᱫᱷᱤᱠᱠᱟᱨ ᱯᱨᱚᱥᱛᱟᱵ, ᱱᱤᱱᱫᱟ, ᱢᱟᱱᱮ ᱥᱳᱠ ᱵᱟᱨᱛᱟ, ᱱᱤᱭᱟᱹ ᱠᱚᱨᱮᱱᱟᱜ ᱟᱹᱰᱤ ᱜᱮ ᱞᱟᱹᱠᱛᱤ ᱛᱟᱦᱮᱸ ᱠᱟᱱᱟ, ᱚᱱᱟ ᱤᱧ ᱢᱚᱱᱮᱭᱟ᱾ ᱚᱱᱟ ᱥᱟᱶ ᱥᱟᱶᱛᱮ ᱤᱧ ᱢᱚᱱᱮᱭᱟᱹᱧ, ᱟᱢᱟᱜ ᱛᱮᱞᱟ ᱮᱢ ᱞᱟᱦᱟ ᱨᱤᱧ ᱢᱚᱱᱮᱭᱟ ᱡᱮ ᱟᱵᱚᱨᱮᱱ ᱡᱟᱦᱟᱸ ᱛᱤᱱᱟᱹᱜ ᱢᱮᱱᱟᱜ ᱠᱚᱣᱟ ᱪᱮᱫ, ᱢᱟᱱᱮ ᱮᱢᱯᱤ ᱟᱹᱰᱤ ᱩᱛᱟᱹᱨ ᱢᱮᱱᱟᱜ ᱠᱚᱣᱟ, ᱱᱩᱠᱩ ᱮᱢᱯᱤ ᱠᱤᱱᱛᱩ ᱯᱟᱨᱞᱟᱢᱮᱱᱴ ᱨᱮ ᱢᱤᱫ ᱫᱤᱱ ᱦᱚᱸ ᱱᱤᱱᱫᱟ ᱯᱨᱚᱥᱛᱟᱵ ᱦᱟᱛᱟᱣ ᱠᱮᱫᱟ ᱠᱚ? ᱵᱟᱝᱟ᱾ ᱥᱳᱠ ᱯᱨᱚᱥᱛᱟᱵ ᱠᱚ ᱦᱟᱛᱟᱣ ᱠᱮᱫᱟ? ᱵᱟᱝ ᱠᱚ ᱦᱟᱛᱟᱣ ᱠᱮᱫᱟ᱾ ᱟᱵᱚ ᱱᱚᱰᱮ ᱡᱟᱦᱟᱸᱭ ᱢᱮᱱᱟᱜ ᱠᱚᱣᱟ ᱯᱚᱪᱷᱤᱢ ᱵᱟᱝᱞᱟ, ᱡᱷᱟᱲᱠᱷᱚᱸᱰ ᱥᱮ ᱩᱲᱤᱥᱥᱟ, ᱱᱚᱣᱟ ᱠᱚᱨᱮ ᱟᱵᱚ ᱫᱚ ᱡᱷᱟᱲᱠᱷᱚᱸᱰ ᱟᱨ ᱩᱲᱤᱥᱥᱟ ᱨᱮ ᱟᱵᱚᱨᱮᱱ ᱴᱨᱟᱭᱵᱮᱞ, ᱢᱟᱱᱮ ᱟᱵᱚ ᱥᱟᱱᱛᱟᱲ ᱢᱩᱠᱷᱭᱚᱢᱚᱱᱛᱨᱤ ᱢᱮᱱᱟᱜ ᱠᱤᱱᱟ, ᱩᱱᱠᱤᱱ ᱯᱟᱦᱴᱟ ᱠᱷᱚᱱ ᱦᱚᱸ ᱰᱟᱭᱨᱮᱠᱴ ᱞᱤᱠᱷᱤᱛᱚ, ᱢᱟᱱᱮ ᱚᱞ ᱵᱮᱞ ᱠᱟᱛᱮ ᱱᱚᱣᱟ ᱠᱤᱱᱛᱩ ᱢᱟᱱᱮ ᱨᱟᱥᱴᱨᱚᱯᱚᱛᱤ ᱴᱷᱮᱱ ᱪᱤᱴᱷᱤ ᱠᱩᱞ ᱜᱟᱱ ᱠᱚᱜᱼᱟ, ᱥᱮ ᱚᱸᱰᱮ ᱯᱨᱚᱥᱟᱥᱚᱱᱤᱠ ᱦᱚᱥᱛᱚᱠᱷᱮᱯ ᱦᱩᱭᱩᱜ ᱢᱟ, ᱱᱤᱭᱟᱹ ᱠᱚᱨᱟᱣ ᱜᱟᱱ ᱠᱚᱜᱼᱟ, ᱚᱱᱟ ᱵᱟᱝ ᱦᱩᱭ ᱠᱟᱱᱟ᱾ ᱟᱵᱚᱨᱮᱱ ᱮᱢᱮᱞᱮ ᱠᱚᱦᱚᱸ ᱩᱠᱩᱨ ᱵᱤᱫᱷᱟᱱ ᱥᱚᱵᱷᱟ ᱱᱚᱣᱟ ᱱᱤᱭᱮ ᱥᱳᱠ ᱯᱨᱚᱥᱛᱟᱵ ᱵᱤᱵᱨᱤᱛᱤ ᱢᱤᱫᱴᱮᱱ ᱦᱚᱸ ᱵᱟᱝ ᱧᱟᱢᱚᱜ ᱠᱟᱱᱟ᱾ ᱛᱚ ᱱᱤᱭᱟᱹ ᱠᱚᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱦᱮᱸ, ᱟᱨ ᱱᱚᱰᱮ ᱡᱟᱦᱟᱸ ᱢᱮᱱᱫᱟ ᱠᱮᱥ, ᱮᱠᱟᱞ ᱠᱮᱥ ᱜᱟᱱᱚᱜᱼᱟ, ᱪᱮᱫᱟᱜ ᱵᱟᱝ ᱜᱟᱱᱚᱜᱼᱟ? ᱡᱮ ᱢᱟᱱᱮ ᱡᱟᱦᱟᱸ ᱞᱮᱠᱟᱱᱟᱜ ᱜᱮ, ᱡᱟᱦᱟᱸ ᱫᱚ ᱥᱟᱢᱯᱨᱚᱫᱟᱭᱤᱠ ᱥᱚᱢᱯᱨᱤᱛᱤ ᱱᱚᱥᱴᱚ ᱠᱟᱛᱮ ᱥᱟᱢᱯᱨᱚᱫᱟᱭᱤᱠ ᱫᱟᱝᱜᱟᱭ ᱥᱨᱤᱥᱴᱤᱭᱟ, ᱦᱤᱝᱥᱟᱛᱢᱚᱠ ᱜᱷᱚᱴᱚᱱᱟ ᱜᱷᱚᱴᱟᱣ ᱛᱮ ᱵᱚᱦᱲᱮ ᱠᱚᱣᱟ ᱦᱚᱲ, ᱚᱱᱠᱟᱱ ᱡᱮ ᱠᱳᱱᱳ ᱯᱷᱮᱥᱵᱩᱠ, ᱦᱳᱣᱟᱴᱥᱮᱯ ᱨᱮᱱᱟᱜ ᱠᱟᱛᱷᱟ ᱪᱮᱛᱟᱱ ᱨᱮ, ᱨᱚᱲ ᱪᱮᱛᱟᱱ ᱨᱮ ᱠᱮᱥ ᱜᱟᱱᱚᱜ ᱜᱮᱭᱟ᱾ ᱱᱚᱣᱟ ᱱᱤᱭᱮ ᱟᱹᱰᱤ ᱜᱟᱱ ᱟᱹᱭᱤᱱ ᱢᱮᱱᱟᱜᱼᱟ᱾ ᱛᱚ ᱟᱨ ᱢᱤᱫᱴᱮᱡ ᱠᱟᱛᱷᱟᱧ ᱞᱟᱹᱭᱟ ᱱᱚᱣᱟ ᱥᱟᱶ ᱥᱟᱶᱛᱮ, ᱞᱟᱥᱴ ᱠᱟᱛᱷᱟ ᱡᱟᱦᱟᱸ ᱫᱚ, ᱚᱱᱟ ᱫᱚ ᱦᱩᱭᱩᱜ ᱠᱟᱱᱟ, ᱧᱮᱞ ᱦᱩᱭᱩᱜ ᱠᱟᱱᱟ ᱱᱚᱣᱟ ᱜᱷᱚᱴᱚᱱᱟ ᱯᱚᱨ ᱯᱚᱨ ᱜᱮ, ᱛᱟᱨ ᱠᱤᱪᱷᱩ ᱫᱤᱱ ᱞᱟᱦᱟ ᱦᱚᱸ ᱚᱸᱰᱮᱱ ᱠᱚ ᱟᱥᱟᱢ ᱨᱮᱱ ᱡᱟᱦᱟᱸ ᱫᱚ ᱚᱸᱰᱮᱱ ᱠᱚ ᱡᱟᱦᱟᱸᱭ ᱫᱚ ᱮᱠᱪᱩᱭᱮᱞ ᱴᱨᱟᱭᱤᱵᱽ ᱢᱮᱱᱛᱮ ᱠᱚ ᱞᱮᱠᱷᱟᱜ ᱠᱟᱱᱟ ᱥᱤᱰᱩᱞ ᱛᱟᱹᱞᱤᱠᱟ ᱨᱮ, ᱪᱟᱦᱮ ᱵᱳᱰᱳ ᱦᱚᱪᱚ, ᱪᱟᱦᱮ ᱜᱟᱨᱳ ᱦᱚᱪᱚ, ᱦᱟᱡᱚᱝ ᱦᱚᱪᱚ, ᱥᱮ ᱠᱟᱨᱵᱤ ᱦᱚᱪᱚ, ᱱᱩᱠᱩ ᱨᱮᱱ ᱡᱟᱦᱟᱸᱭ ᱵᱩᱫᱽᱫᱷᱤᱡᱤᱵᱤ ᱠᱟᱱᱟ ᱠᱚ, ᱩᱱᱠᱩ ᱨᱮᱱ ᱯᱨᱚᱯᱷᱮᱥᱟᱨ, ᱥᱚᱢᱟᱡᱽ ᱠᱚᱨᱢᱤ, ᱱᱩᱠᱩ ᱛᱚ ᱢᱮᱱᱟᱜ ᱠᱚᱣᱟ, ᱧᱩᱛᱩᱢ ᱤᱧ ᱴᱷᱮᱱ ᱯᱩᱨᱟᱹ ᱞᱤᱥᱴᱮᱰ ᱢᱮᱱᱟᱜᱼᱟ, ᱵᱟᱹᱧ ᱞᱟᱹᱭ ᱮᱫᱟ᱾ ᱱᱩᱠᱩ ᱠᱤᱱᱛᱩ ᱱᱚᱣᱟ ᱱᱤᱭᱮ ᱵᱤᱵᱨᱤᱛᱤ ᱵᱟᱝ ᱠᱚ ᱮᱢ ᱮᱫᱟ, ᱩᱱᱠᱩ ᱠᱤᱱᱛᱩ ᱠᱳᱱᱳ ᱵᱟᱝ ᱠᱚ ᱵᱤᱨᱳᱫᱷ ᱮᱫᱟ᱾ ᱵᱚᱨᱚᱝᱪᱚ ᱱᱩᱠᱩ ᱮᱥᱴᱤ ᱠᱚ ᱦᱩᱭ ᱞᱮᱱᱠᱷᱟᱱ ᱪᱮᱫ ᱪᱮᱫ ᱥᱚᱢᱚᱥᱥᱟ ᱦᱩᱭ ᱫᱟᱲᱮᱭᱟᱜᱼᱟ, ᱚᱱᱟ ᱯᱨᱚᱠᱟᱥ ᱠᱚ ᱢᱮᱱᱫᱟ᱾ ᱮᱵᱚᱝ ᱱᱚᱣᱟ ᱤᱫᱤ ᱠᱟᱛᱮ ᱟᱹᱰᱤ ᱫᱩᱠ ᱨᱮᱱᱟᱜ ᱠᱟᱛᱷᱟ, ᱢᱟᱱᱮ ᱴᱮᱨᱤᱴᱳᱨᱤᱭᱟᱞ ᱠᱟᱣᱩᱱᱥᱤᱞ ᱨᱮᱱᱟᱜ ᱡᱟᱦᱟᱸ ᱮᱥᱮᱢᱵᱞᱤ ᱵᱷᱚᱵᱚᱱ ᱠᱟᱱᱟ, ᱚᱱᱟ ᱠᱚ ᱵᱷᱟᱝᱪᱩᱨ ᱠᱟᱫᱟ ᱚᱸᱰᱮ ᱨᱮᱱ ᱥᱴᱩᱰᱮᱱᱴ ᱚᱨᱜᱟᱱᱟᱭᱡᱮᱥᱚᱱ, ᱡᱟᱦᱟᱸ ᱫᱚ ᱵᱳᱰᱳ ᱦᱚᱪᱚ ᱠᱤ ᱟᱨ ᱩᱱᱠᱩ ᱡᱟᱦᱟᱸᱭ ᱠᱟᱱᱟ ᱠᱚ, ᱢᱟᱱᱮ ᱥᱴᱩᱰᱮᱱᱴ ᱚᱨᱜᱟᱱᱟᱭᱡᱮᱥᱚᱱ, ᱛᱚᱵᱩ ᱠᱤᱱᱛᱩ ᱥᱚᱨᱠᱟᱨ ᱠᱳᱱᱳ ᱥᱴᱮᱯ ᱵᱟᱭ ᱦᱟᱛᱟᱣ ᱮᱫᱟ᱾ ᱱᱤᱭᱟᱹ ᱪᱮᱫᱟᱜ ᱫᱩᱠ ᱨᱮᱱᱟᱜ ᱠᱟᱛᱷᱟ ᱵᱟᱝ ᱠᱟᱱᱟ? ᱛᱚ ᱠᱚᱨᱟᱣ ᱫᱚ ᱜᱟᱱᱚᱜ ᱜᱮᱭᱟ, ᱚᱵᱚᱥᱥᱳᱭ ᱱᱚᱣᱟ ᱟᱹᱭᱤᱱ ᱫᱚ ᱢᱮᱱᱟᱜ ᱜᱮᱭᱟ᱾ ᱮᱠᱟᱞ᱾ ᱨᱟᱢᱫᱟᱥ ᱜᱚᱢᱠᱮ, ᱱᱚᱜᱼᱚᱭ ᱟᱸᱡᱚᱢ ᱠᱮᱫ ᱜᱮᱭᱟ ᱵᱚᱱ ᱡᱮ ᱩᱱᱠᱩ ᱡᱟᱦᱟᱸᱭ ᱥᱳᱥᱟᱞ ᱢᱤᱰᱤᱭᱟ ᱨᱮ ᱱᱚᱝᱠᱟ ᱠᱟᱛᱷᱟ ᱠᱚ ᱨᱚᱲ ᱮᱫᱟ, ᱤᱭᱩᱯᱷᱟ ᱯᱟᱥᱴᱟ ᱥᱮᱫ ᱠᱷᱚᱱ ᱠᱤ ᱩᱱᱠᱩ ᱵᱤᱨᱩᱫᱽ ᱨᱮ ᱱᱚᱜᱼᱚ ᱱᱚᱝᱠᱟᱱᱟᱜ ᱡᱟᱦᱟᱱᱟᱜ ᱠᱟᱹᱢᱤ ᱦᱚᱨᱟ ᱯᱮ ᱥᱟᱵᱟ, ᱥᱮ ᱱᱮᱥᱱᱟᱞ ᱠᱚᱢᱤᱥᱚᱱ ᱴᱷᱮᱱ, ᱮᱥᱴᱤ ᱮᱥᱥᱤ ᱡᱟᱦᱟᱸ ᱠᱚᱢᱤᱥᱚᱱ ᱢᱮᱱᱟᱜᱼᱟ ᱥᱮ ᱦᱤᱭᱩᱢᱮᱱ ᱨᱟᱭᱤᱴᱥ ᱢᱮᱱᱟᱜᱼᱟ, ᱱᱚᱣᱟ ᱠᱚ ᱟᱯᱮ ᱯᱮ ᱪᱤᱴᱷᱤ ᱠᱚᱣᱟ ᱥᱮ ᱱᱚᱣᱟ ᱠᱚ ᱜᱷᱮᱨᱟᱣ ᱨᱮᱱᱟᱜ ᱡᱟᱦᱟᱱᱟᱜ ᱯᱮ ᱵᱮᱵᱚᱥᱛᱷᱟ ᱯᱮ ᱦᱟᱛᱟᱣ ᱮᱫᱟ ᱥᱮ ᱵᱟᱝᱟ? ᱵᱟᱝ, ᱚᱱᱠᱟ ᱞᱮᱠᱟᱱᱟᱜ ᱫᱚ ᱱᱟᱠᱷᱟᱱ ᱵᱚᱦᱚᱜ ᱨᱮᱫᱚ ᱟᱹᱪᱩᱨᱚᱜ ᱠᱟᱱᱟ, ᱟᱹᱣᱨᱤ ᱞᱮ ᱦᱟᱛᱟᱣᱟ᱾ ᱛᱚᱵᱮ ᱱᱚᱜᱼᱚᱭ 30, 31, ᱤᱱᱟᱹ ᱯᱚᱨᱮ ᱜᱮ 2 ᱛᱟᱹᱨᱤᱠᱷ ᱨᱮ ᱢᱤᱫᱴᱟᱝ ᱜᱩᱜᱩᱞ ᱢᱤᱴ ᱟᱞᱮ ᱞᱮ ᱫᱚᱦᱚᱭᱮᱫᱟ, ᱱᱚᱣᱟ ᱠᱚ ᱟᱛᱮ ᱰᱤᱴᱮᱞᱥ ᱞᱮ ᱟᱞᱳᱪᱚᱱᱟᱭᱟ ᱮᱵᱚᱝ ᱡᱷᱚᱛᱚ ᱞᱮᱠᱟᱱᱟᱜ ᱥᱴᱮᱯ ᱡᱮᱢᱚᱱ ᱦᱟᱛᱟᱣ ᱨᱮᱭᱟᱜ ᱫᱚᱨᱠᱟᱨ ᱢᱮᱱᱟᱜᱼᱟ, ᱛᱮᱢᱱᱤ ᱦᱟᱛᱟᱣ ᱛᱮᱞᱮ ᱵᱟᱫᱷᱚᱜᱼᱟ ᱥᱮ ᱦᱟᱛᱟᱣ ᱟᱞᱮ ᱢᱮᱱᱛᱮ ᱱᱤᱛᱚᱜ ᱫᱷᱟᱹᱨᱤᱡ ᱩᱭᱦᱟᱹᱨ ᱵᱷᱟᱵᱽᱱᱟ ᱫᱚ ᱢᱮᱱᱟᱜ ᱜᱮᱭᱟ ᱟᱨᱠᱤ᱾ ᱟᱪᱪᱷᱟ, ᱢᱩᱪᱟᱹᱫ ᱨᱮ ᱢᱤᱫᱴᱮᱱ ᱠᱩᱠᱞᱤᱧ ᱫᱚᱦᱚᱭᱟ ᱯᱨᱚᱯᱷᱮᱥᱚᱨ ᱜᱚᱢᱠᱮ ᱥᱮ ᱰᱚᱠᱴᱚᱨ ᱥᱚᱥᱤᱠᱟᱱᱛᱚ ᱢᱩᱨᱢᱩ ᱜᱚᱢᱠᱮ ᱴᱷᱮᱱ᱾ ᱜᱚᱢᱠᱮ, ᱱᱚᱣᱟ ᱨᱮᱱᱟᱜ ᱥᱛᱷᱟᱭᱤ ᱪᱮᱫ ᱥᱚᱢᱟᱫᱷᱟᱱ ᱦᱩᱭ ᱫᱟᱲᱮᱭᱟᱜᱼᱟ? ᱠᱷᱟᱴᱚ ᱢᱟᱪᱷᱟᱛᱮᱢ ᱞᱟᱹᱭ ᱠᱷᱟᱱ ᱫᱚ ᱪᱮᱫ ᱥᱛᱷᱟᱭᱤ ᱥᱚᱢᱟᱫᱷᱟᱱ ᱦᱩᱭ ᱫᱟᱲᱮᱭᱟᱜᱼᱟ? ᱮᱠᱪᱩᱭᱮᱞᱤ ᱱᱚᱣᱟ ᱨᱮᱱᱟᱜ ᱥᱛᱷᱟᱭᱤ ᱥᱚᱢᱟᱫᱷᱟᱱ ᱫᱚ ᱢᱟᱱᱮ ᱠᱷᱩᱵ ᱥᱚᱦᱚᱡ ᱛᱮᱫᱚ ᱵᱟᱝ ᱠᱟᱱᱟ᱾ ᱢᱟᱱᱮ ᱪᱮᱫᱟᱜ ᱥᱮ ᱚᱸᱰᱮᱱ ᱠᱚ ᱡᱟᱦᱟᱸᱭ ᱢᱮᱱᱟᱜ ᱠᱚᱣᱟ, ᱵᱤᱥᱮᱥ ᱠᱟᱭᱛᱮ ᱵᱳᱰᱳ ᱥᱚᱢᱯᱨᱚᱫᱟᱭ ᱡᱟᱦᱟᱸᱭ ᱢᱮᱱᱟᱜ ᱠᱚᱣᱟ, ᱩᱱᱠᱩᱣᱟᱜ ᱟᱹᱰᱤ ᱫᱤᱱ ᱠᱷᱚᱱ ᱢᱤᱫᱴᱮᱱ ᱰᱤᱢᱟᱱᱰ ᱠᱟᱱ ᱛᱟᱠᱚᱣᱟ, ᱢᱟᱱᱮ ᱥᱮᱯᱟᱨᱮᱴ ᱵᱳᱰᱳ ᱞᱮᱱᱰ ᱨᱮᱱᱟᱜ᱾ ᱮᱵᱚᱝ ᱚᱱᱟ ᱟন্দᱳᱞᱚᱱ ᱠᱚ ᱦᱩᱭ ᱟᱠᱟᱱ ᱛᱮᱜᱮ 10 ᱯᱷᱮᱵᱽᱨᱩᱣᱟᱨᱤ 2003 ᱨᱮ ᱚᱱᱟ ᱫᱚ ᱵᱳᱰᱳᱞᱮᱱᱰ ᱴᱮᱨᱤᱴᱳᱨᱤᱭᱟᱞ ᱠᱟᱣᱩᱱᱥᱤᱞ ᱜᱚᱴᱷᱚᱱ ᱟᱠᱟᱱᱟ᱾ ᱯᱷᱚᱞᱮ ᱱᱤᱭᱟᱹ ᱨᱮᱱᱟᱜ ᱢᱟᱱᱮ ᱥᱛᱷᱟᱭᱤ ᱥᱚᱢᱟᱫᱷᱟᱱ ᱠᱚᱨᱟᱣ ᱞᱟᱹᱜᱤᱫ ᱫᱚ ᱡᱟᱦᱟᱸ ᱫᱚᱠᱚ ᱢᱮᱱᱫᱟ, ᱢᱟᱱᱮ ᱥᱯᱚᱥᱴᱚ ᱡᱟᱦᱟᱸ ᱢᱟᱱᱮ ᱰᱤᱢᱟᱨᱠᱮᱥᱚᱱ, ᱵᱷᱳᱜᱳᱞᱤᱠ ᱡᱟᱦᱟᱸ ᱢᱟᱱᱮ ᱮᱞᱟᱠᱟ ᱵᱚᱱᱴᱚᱱ ᱡᱟᱦᱟᱸ ᱠᱚ ᱢᱮᱱᱫᱟ, ᱠᱟᱨᱚᱱ ᱩᱱᱠᱩ ᱡᱚᱠᱷᱚᱱ ᱮᱥᱴᱤ ᱛᱟᱹᱞᱤᱠᱟ ᱨᱮᱠᱚ ᱵᱚᱞᱚᱜᱼᱟ, ᱱᱩᱠᱩ ᱪᱷᱚᱴᱤ ᱡᱟᱹᱛᱤ ᱜᱳᱥᱴᱤᱭᱟᱜ, ᱯᱷᱚᱞᱮ ᱜᱮ ᱚᱸᱰᱮ ᱢᱤᱫᱴᱮᱱ ᱢᱟᱱᱮ ᱰᱮᱢᱳᱜᱨᱟᱯᱷᱤ, ᱡᱚᱱᱚᱥᱚᱝᱠᱷᱟ ᱜᱷᱚᱱᱚᱛᱛᱚ ᱱᱚᱣᱟ ᱯᱚᱨᱤᱵᱚᱨᱛᱚᱱᱚᱜᱼᱟ᱾ ᱛᱚᱠᱷᱚᱱ ᱱᱤᱭᱟᱹ ᱠᱤᱱᱛᱩ ᱵᱤᱨᱳᱫᱷ ᱫᱚ ᱟᱨᱚ ᱡᱟᱹᱥᱛᱤ, ᱟᱨᱚ ᱵᱟᱹᱲᱛᱤ ᱦᱩᱭᱩᱜᱼᱟ᱾ ᱛᱚ ᱱᱮᱜᱼᱮ ᱱᱤᱭᱟᱹ ᱢᱟᱱᱮ ᱯᱚᱨᱤᱯᱨᱮᱠᱠᱷᱤᱛᱮ ᱚᱸᱰᱮ ᱡᱮᱢᱚᱱ ᱢᱟᱱᱮ ᱯᱨᱚᱛᱤᱴᱤ ᱟᱵᱚ ᱡᱟᱦᱟᱸ ᱛᱤᱱᱟᱹᱜ ᱢᱟᱱᱮ ᱡᱟᱹᱛᱤ ᱜᱳᱥᱴᱤ ᱢᱮᱱᱟᱜ ᱠᱚᱣᱟ, ᱩᱱᱠᱩ ᱡᱟᱛᱮ ᱥᱚᱴᱷᱤᱠ ᱵᱷᱟᱵᱮ ᱡᱟᱛᱮ ᱥᱟᱱᱛᱤ ᱛᱮᱠᱚ ᱢᱟᱱᱮ ᱜᱤᱨᱟᱹᱵᱟᱹᱥᱤ ᱠᱚ ᱛᱟᱦᱮᱸ ᱫᱟᱲᱮᱭᱟᱜ ᱢᱟ, ᱚᱱᱟ ᱞᱟᱹᱜᱤᱫ ᱴᱮᱨᱤᱴᱳᱨᱤᱭᱟᱞ ᱢᱤᱫᱴᱮᱱ ᱠᱤᱱᱛᱩ ᱞᱮᱱᱰ ᱰᱤᱥᱴᱨᱤᱵᱤᱭᱩᱥᱚᱱ ᱮᱵᱚᱝ ᱥᱯᱮᱥᱟᱞ ᱨᱩᱞ ᱨᱮᱜᱩᱞᱮᱥᱚᱱ ᱮᱠᱫᱚᱢ ᱯᱩᱥᱴᱟᱹ ᱥᱟᱺᱦᱤᱡ ᱠᱚᱨᱟᱣ ᱨᱮᱱᱟᱜ ᱫᱚᱨᱠᱟᱨ ᱢᱮᱱᱟᱜᱼᱟ᱾ ᱪᱮᱫ ᱞᱮᱠᱟ ᱩᱫᱟᱦᱚᱨᱚᱱ ᱤᱧ ᱞᱟᱹᱭᱫᱟ, ᱡᱮᱢᱚᱱ ᱚᱸᱰᱮ ᱡᱩᱫᱤ ᱵᱚᱱ ᱧᱮᱞᱟ, ᱚᱸᱰᱮ ᱡᱟᱦᱟᱸ ᱚᱴᱳᱱᱚᱢᱟᱥ ᱠᱟᱣᱩᱱᱥᱤᱞ ᱠᱚ ᱢᱮᱱᱟᱜᱼᱟ, ᱚᱱᱟ ᱚᱴᱳᱱᱚᱢᱟᱥ ᱢᱚᱫᱽᱫᱷᱮ ᱪᱷᱚᱴᱤ ᱠᱤᱱᱛᱩ ᱢᱟᱱᱮ ᱛᱩᱨᱩᱭ ᱜᱚᱴᱮᱱ ᱚᱸᱰᱮ ᱠᱤᱱᱛᱩ ᱢᱮᱱᱟᱜᱼᱟ ᱥᱴᱮᱴᱩᱴᱚᱨᱤ ᱚᱴᱳᱱᱚᱢᱟᱥ ᱠᱟᱣᱩᱱᱥᱤᱞ ᱢᱮᱱᱟᱜᱼᱟ᱾ ᱮᱵᱚᱝ ᱪᱷᱚᱴᱤ ᱥᱴᱮᱴᱩᱴᱚᱨᱤ ᱚᱴᱳᱱᱚᱢᱟᱥ ᱠᱟᱣᱩᱱᱥᱤᱞ ᱡᱩᱫᱤ ᱵᱚᱱ ᱧᱮᱞᱟ, ᱚᱱᱟ ᱯᱨᱚᱛᱤᱴᱤ ᱠᱤᱱᱛᱩ ᱢᱤᱫᱴᱮᱱ ᱡᱟᱹᱛᱤ ᱜᱳᱥᱴᱤᱭᱟᱜ ᱧᱩᱛᱩᱢ ᱠᱟᱛᱮ᱾ ᱡᱟᱥᱴ ᱩᱫᱟᱦᱚᱨᱚᱱ ᱡᱩᱫᱤᱢ ᱞᱟᱹᱭᱟ, ᱛᱟᱦᱞᱮ ᱨᱟᱵᱷᱟ, ᱦᱟᱡᱚᱝ, ᱢᱤᱥᱤᱝ, ᱫᱮᱣᱨᱤ, ᱱᱚᱝᱠᱟ ᱠᱤᱱᱛᱩ ᱵᱷᱟᱜᱽ ᱵᱷᱟᱜᱽ ᱠᱟᱛᱮ ᱢᱮᱱᱟᱜᱼᱟ᱾ ᱛᱚ ᱚᱱᱠᱟ ᱡᱩᱫᱤ ᱟᱵᱚ ᱡᱟᱦᱟᱸᱭ ᱱᱚᱰᱮᱱ ᱠᱚ ᱥᱚᱢᱚᱛᱚᱞ ᱨᱮᱱ ᱴᱨᱟᱭᱤᱵ ᱠᱚᱣᱟᱜ, ᱩᱱᱠᱩᱣᱟᱜ ᱧᱩᱛᱩᱢ ᱠᱟᱛᱮ ᱡᱩᱫᱤ ᱢᱤᱫᱴᱮᱱ ᱢᱟᱱᱮ ᱥᱮᱯᱟᱨᱮᱴ ᱥᱴᱮᱴᱩᱴᱚᱨᱤ ᱚᱴᱳᱱᱚᱢᱤ ᱠᱟᱣᱩᱱᱥᱤᱞ ᱛᱮᱭᱟᱨ ᱜᱟᱱᱚᱜᱼᱟ, ᱛᱟᱦᱞᱮ ᱠᱤᱱᱛᱩ ᱢᱤᱫᱴᱮᱱ ᱥᱚᱢᱟᱫᱷᱟᱱ ᱦᱩᱭ ᱫᱟᱲᱮᱭᱟᱜᱼᱟ᱾ ᱡᱮᱢᱚᱱ ᱚᱸᱰᱮ ᱢᱮᱱᱟᱜᱼᱟ ᱰᱤᱢᱟ ᱦᱟᱥᱟᱣ ᱚᱴᱳᱱᱚᱢᱟᱥ ᱰᱤᱥᱴᱨᱤᱠᱴ ᱠᱟᱣᱩᱱᱥᱤᱞ, ᱢᱟᱱᱮ ᱚᱱᱟ ᱮᱞᱟᱠᱟ ᱨᱮ ᱚᱸᱰᱮ ᱫᱚ ᱩᱱᱠᱩ ᱡᱟᱹᱛᱤ ᱜᱳᱥᱴᱤ ᱟᱛᱮ ᱠᱚᱨᱟᱣ ᱦᱩᱭ ᱠᱟᱱᱟ᱾ ᱛᱚ ᱢᱟᱱᱮ ᱡᱮᱢᱚᱱ ᱟᱨᱚ ᱢᱮᱱᱟᱜᱼᱟ ᱤᱥᱴ ᱠᱟᱨᱵᱤ ᱮᱝᱞᱚᱝ ᱚᱴᱳᱱᱚᱢᱟᱥ ᱠᱟᱣᱩᱱᱥᱤᱞ, ᱮᱞᱟᱠᱟ ᱵᱮᱥ ᱠᱟᱛᱮ ᱢᱮᱱᱟᱜᱼᱟ᱾ ᱛᱚ ᱟᱵᱚᱨᱮᱱ ᱡᱟᱦᱟᱸᱭ ᱠᱚ ᱢᱮᱱᱟᱜ ᱠᱚᱣᱟ, ᱩᱱᱠᱩ ᱡᱩᱫᱤ ᱱᱤᱨᱫᱤᱥᱴᱚ ᱮᱞᱟᱠᱟ ᱵᱮᱥ ᱠᱟᱛᱮ ᱚᱱᱠᱟ ᱢᱤᱫᱴᱮᱱ ᱡᱩᱫᱤ ᱥᱮᱯᱟᱨᱮᱴ ᱪᱷᱚᱴᱤ ᱢᱮᱱᱟᱜᱼᱟ ᱛᱚ, ᱟᱨ ᱢᱤᱫᱴᱮᱱ ᱠᱚᱨᱟᱣ ᱦᱩᱭᱱᱟ, ᱠᱚᱨᱟᱣ ᱠᱟᱛᱮ ᱚᱸᱰᱮ ᱦᱩᱭᱱᱟ ᱥᱴᱮᱴᱩᱴᱚᱨᱤ ᱚᱴᱳᱱᱚᱢᱟᱥ ᱠᱟᱣᱩᱱᱥᱤᱞ ᱜᱚᱴᱷᱚᱱ ᱦᱩᱭᱱᱟ, ᱮᱞᱟᱠᱟ ᱱᱤᱨᱫᱤᱥᱴᱚ ᱦᱩᱭᱱᱟ, ᱠᱷᱚᱢᱚᱛᱟ ᱵᱚᱱᱴᱚᱱ ᱦᱩᱭᱱᱟ, ᱡᱮᱢᱚᱱ 40 ᱡᱚᱱ ᱠᱚ ᱫᱟᱭᱤᱛᱛᱚ ᱠᱚ ᱧᱟᱢ ᱠᱮᱫᱟ, ᱚᱱᱠᱟ ᱟᱵᱚ ᱫᱟᱭᱤᱛᱛᱚ ᱠᱚ ᱮᱢᱟᱫ ᱵᱚᱱᱟ᱾ ᱢᱟᱱᱮ ᱟᱵᱚ ᱢᱟᱱᱮ ᱪᱮᱫ, ᱢᱟᱱᱮ ᱟᱹᱫᱤᱵᱟᱹᱥᱤ ᱥᱟᱱᱛᱟᱲ᱾ ᱚᱸᱰᱮ ᱢᱤᱫᱴᱮᱱ ᱚᱫᱽᱵᱷᱩᱛ ᱡᱤᱱᱤᱥ ᱢᱮᱱᱟᱜᱼᱟ, ᱫᱮᱵᱫᱟᱥ ᱵᱟᱹᱵᱩ, ᱱᱚᱣᱟ ᱢᱩᱪᱟᱹᱫ ᱞᱟᱭᱤᱱ ᱢᱮᱱᱫᱟ, ᱩᱱᱠᱩᱣᱟᱜ ᱚᱫᱽᱵᱷᱩᱛ ᱯᱷᱤᱞᱤᱝᱥ᱾ ᱪᱮᱫ ᱞᱮᱠᱟ ᱯᱷᱤᱞᱤᱝᱥ? ᱩᱱᱠᱩ ᱫᱚ ᱟᱹᱫᱤᱵᱟᱹᱥᱤ ᱢᱮᱱᱛᱮ ᱵᱟᱝ ᱠᱚ ᱞᱮᱠᱷᱟᱜᱼᱟ᱾ ᱢᱟᱱᱮ ᱟᱹᱰᱤ ᱢᱤᱫᱴᱮᱱ ᱤᱱᱴᱟᱨᱮᱥᱴᱤᱝ, ᱢᱟᱱᱮ ᱢᱩᱪᱟᱹᱫ ᱢᱩᱪᱟᱹᱫ ᱦᱮᱡ ᱠᱟᱱᱟ, ᱤᱱᱴᱟᱨᱮᱥᱴᱤᱝ ᱠᱟᱹᱦᱱᱤ ᱞᱟᱹᱭ ᱠᱮᱫᱟ, ᱠᱟᱹᱦᱱᱤ ᱢᱟᱱᱮ ᱢᱤᱫᱴᱮᱱ ᱵᱟᱥᱛᱚᱵ ᱦᱩᱭ ᱠᱚᱜᱼᱟ᱾ ᱱᱚᱰᱮ ᱵᱮᱥᱤ ᱫᱚ ᱵᱟᱝ ᱞᱟᱜᱟᱜᱼᱟ, ᱫᱟᱨᱡᱤᱞᱤᱝ ᱪᱟᱞᱟᱜ ᱢᱮ᱾ ᱤᱧ ᱪᱟᱞᱟᱣ ᱞᱮᱱᱟᱹᱧ ᱫᱟᱨᱡᱤᱞᱤᱝ, ᱱᱚᱣᱟ ᱮᱞᱟᱠᱟ ᱡᱟᱦᱟᱸ ᱠᱟᱱᱟ, ᱚᱱᱟ ᱠᱚ ᱮᱞᱟᱠᱟ ᱫᱟᱬᱟ ᱡᱚᱠᱷᱚᱱ ᱟᱹᱰᱤ ᱴᱨᱟᱭᱤᱵᱽ ᱥᱚᱸᱜᱮ ᱫᱮᱠᱷᱟ ᱦᱩᱭᱱᱟ᱾ ᱟᱫᱚᱧ ᱢᱮᱛᱟᱠᱚ ᱠᱟᱱᱟ, "आप लोग क्या आदिवासी है?" ᱟᱫᱚ ᱠᱚ ᱢᱮᱱᱟ, "नहीं, नहीं, हम लोग आदिवासी नहीं है, हम लोग शेड्यूल ट्राइब है।" ᱢᱟᱱᱮ ᱩᱱᱠᱩᱣᱟᱜ ᱯᱷᱤᱞᱤᱝᱥ, ᱡᱟᱦᱟᱸ ᱟᱹᱫᱤᱵᱟᱹᱥᱤ ᱨᱮᱱᱟᱜ ᱯᱷᱤᱞᱤᱝᱥ, ᱚᱱᱟ ᱮᱠᱟᱞ ᱵᱟᱹᱱᱩᱜ ᱛᱟᱠᱚᱣᱟ᱾ ᱛᱟᱦᱞᱮ ᱚᱱᱟ ᱯᱷᱤᱞᱤᱝᱥ ᱡᱟᱦᱟᱸ ᱨᱮ ᱵᱟᱹᱱᱩᱜᱼᱟ, ᱩᱱᱠᱩ ᱟᱢᱮ ᱫᱩᱞᱟᱹᱲ ᱢᱮᱭᱟ, ᱟᱢᱮ ᱢᱮᱥᱟ ᱢᱮᱭᱟ, ᱟᱢᱮ ᱚᱲᱟᱜ ᱵᱷᱤᱛᱨᱤ ᱢᱮᱭᱟ, ᱤᱱᱟᱹ ᱠᱤ ᱥᱚᱢᱵᱷᱚᱵ ᱠᱟᱱᱟ? ᱛᱟᱦᱞᱮ ᱱᱚᱣᱟ ᱨᱮᱱᱟᱜ ᱥᱚᱢᱟᱫᱷᱟᱱ ᱡᱩᱫᱤ ᱵᱚᱱ ᱠᱷᱚᱡ ᱫᱟ, ᱛᱟᱦᱞᱮ ᱮᱠᱮᱵᱟᱨᱮ separate statutory autonomous council region base ᱱᱚᱰᱮᱱ ᱠᱚ ᱴᱨᱟᱭᱤᱵᱽ, ᱡᱟᱦᱟᱸᱭ ᱴᱨᱟᱭᱤᱵᱽ ᱩᱱᱠᱩ ᱵᱚᱞᱚᱜ ᱠᱟᱱᱟ ᱠᱚ, ᱩᱱᱠᱩ ᱴᱨᱟᱭᱤᱵᱽ ᱵᱟ ᱡᱟᱦᱟᱸᱭ ᱢᱮᱱᱟᱜ ᱠᱚᱣᱟ, ᱩᱱᱠᱩ ᱟᱛᱮ ᱡᱩᱫᱤ ᱠᱚᱨᱟᱣ ᱜᱟᱱᱚᱜᱼᱟ ᱮᱵᱚᱝ ᱟᱭᱤᱱ ᱠᱚ ᱯᱩᱠᱛᱟ ᱨᱮ ᱛᱚᱞ ᱦᱩᱭᱩᱜᱼᱟ, ᱛᱟᱦᱞᱮ ᱦᱩᱭᱩᱜᱼᱟ᱾ ᱟᱨ ᱵᱟᱝᱠᱷᱟᱱ ᱫᱚ ᱱᱚᱣᱟ ᱨᱮᱱᱟᱜ ᱥᱚᱢᱟᱫᱷᱟᱱ ᱠᱤᱱᱛᱩ ᱟᱹᱰᱤ ᱡᱚᱴᱤᱞ ᱜᱮᱭᱟ ᱵᱚᱭᱦᱟ᱾ ᱮᱠᱟᱞ, ᱮᱠᱟᱞ, ᱮᱠᱟᱞ᱾ ᱪᱮᱫ ᱮᱢ ᱢᱮᱱᱟ? ᱮᱠᱟᱞ, ᱮᱠᱟᱞ, ᱮᱠᱟᱞ᱾ ᱟᱵᱚ ᱵᱚᱱ ᱟᱸᱡᱚᱢ ᱠᱮᱫᱟ, ᱱᱚᱣᱟ ᱨᱮᱱᱟᱜ ᱥᱚᱜ ᱥᱮᱴᱮᱡ ᱠᱮᱫᱟ ᱵᱚᱱ, ᱱᱚᱣᱟ ᱨᱮᱱᱟᱜ ᱟᱨᱚ ᱵᱤᱥᱛᱚᱨ ᱟᱞᱳᱪᱚᱱᱟ ᱦᱩᱭᱩᱜ ᱞᱟᱹᱠᱛᱤ ᱠᱟᱱᱟ, ᱥᱮ ᱟᱨᱦᱚᱸ ᱦᱩᱭ ᱫᱟᱲᱮᱭᱟᱜ ᱠᱮᱭᱟ᱾ ᱡᱟᱦᱟᱸ ᱛᱤᱱᱟᱹᱜ ᱟᱞᱮ ᱞᱮ ᱫᱟᱲᱮ ᱠᱟᱣᱫᱟ ᱱᱚᱣᱟ ᱜᱟᱯᱟᱞᱢᱟᱨᱟᱣ ᱟᱯᱮ ᱠᱚ ᱥᱟᱢᱟᱝ ᱨᱮ ᱥᱟᱵ ᱨᱟᱠᱟᱵ ᱞᱟᱹᱜᱤᱫ ᱟᱞᱮ ᱞᱮ ᱜᱟᱯᱟᱞᱢᱟᱨᱟᱣ ᱠᱟᱫᱟ᱾ ᱟᱨ ᱠᱚᱢᱮᱱᱴ ᱛᱟᱞᱟᱛᱮ ᱞᱟᱹᱭ ᱛᱟᱵᱚᱱ ᱯᱮ, ᱱᱚᱣᱟ ᱤᱫᱤ ᱠᱟᱛᱮ ᱟᱨᱚ ᱜᱟᱯᱟᱞᱢᱟᱨᱟᱣ ᱦᱩᱭᱩᱜ ᱞᱟᱹᱠᱛᱤ ᱠᱟᱱᱟ ᱥᱮ ᱵᱟᱝ ᱠᱟᱱᱟ᱾ ᱟᱨ ᱟᱵᱚ ᱵᱚᱱ ᱵᱟᱲᱟᱭ ᱫᱟᱲᱮᱭᱟᱜ ᱠᱟᱱᱟ, ᱥᱳᱥᱟᱞ ᱢᱤᱰᱤᱭᱟ ᱨᱮ ᱟᱵᱚ ᱵᱚᱱ ᱧᱮᱞ ᱮᱫᱟ ᱡᱮ ᱱᱚᱰᱮ ᱯᱚᱥᱪᱤᱢ ᱵᱟᱝᱞᱟ ᱯᱚᱱᱚᱛ ᱠᱷᱚᱱᱟᱜ, ᱮᱴᱟᱜ ᱮᱴᱟᱜ ᱯᱚᱱᱚᱛ ᱫᱚᱧ ᱵᱟᱹᱜᱤᱭᱟᱜ ᱠᱟᱱᱟ, ᱱᱚᱣᱟ ᱫᱚ ᱯᱚᱥᱪᱤᱢ ᱵᱟᱝᱞᱟ ᱯᱚᱱᱚᱛ ᱠᱷᱚᱱᱟᱜ ᱡᱟᱦᱟᱸ ᱫᱚ ᱩᱪᱷᱟᱹᱱᱚᱜ ᱠᱟᱱᱟ, ᱱᱚᱰᱮ ᱵᱚᱱ ᱧᱮᱞ ᱮᱫᱟ ᱡᱮ ᱱᱚᱰᱮᱱ ᱠᱚ ᱡᱟᱦᱟᱸᱭ ᱠᱚ ᱨᱩᱞᱤᱝ ᱯᱟᱨᱴᱤ ᱨᱮ ᱢᱮᱱᱟᱜ ᱠᱚᱣᱟ, ᱢᱮᱱᱮᱫ ᱫᱚ ᱴᱤᱮᱢᱥᱤ ᱨᱮᱱ, ᱱᱩᱠᱩ ᱨᱮᱱ ᱱᱮᱛᱟ ᱢᱚᱱᱛᱨᱤ ᱠᱚ, ᱮᱢᱮᱞᱮ, ᱮᱢᱯᱤ ᱠᱚ ᱚᱠᱚᱭ ᱦᱚᱸ ᱪᱮᱫ ᱦᱚᱸ ᱵᱟᱠᱚ ᱨᱚᱲ ᱮᱫᱟ᱾ ᱟᱨ ᱚᱱᱛᱮ ᱟᱵᱚ ᱵᱚᱱ ᱧᱮᱞ ᱮᱫᱟ ᱦᱮᱢᱚᱱᱛᱚ ᱵᱤᱥᱥᱚ ᱥᱚᱨᱢᱟ, ᱡᱟᱦᱟᱸ ᱫᱚ ᱵᱤᱡᱮᱯᱤ ᱥᱚᱨᱠᱟᱨ ᱨᱮᱱ ᱢᱩᱠᱠᱷᱚ ᱢᱚᱱᱛᱨᱤ ᱠᱟᱱᱟᱭ, ᱩᱱᱤ ᱚᱠᱟ ᱞᱮᱠᱟ ᱚᱸᱰᱮᱱᱟᱜ ᱵᱟᱠᱷᱨᱟ ᱛᱮᱭ ᱨᱚᱲ ᱮᱫᱟ᱾ ᱟᱫᱚ ᱟᱵᱚ ᱡᱟᱦᱟᱸᱭ ᱠᱚᱵᱚᱱ ᱩᱭᱦᱟᱹᱨ ᱮᱫᱟ ᱦᱟᱸᱜ, 2026 ᱥᱟᱞ ᱨᱮ ᱵᱷᱳᱴ ᱢᱮᱱᱟᱜᱼᱟ, ᱡᱮ ᱴᱤᱮᱢᱥᱤ ᱵᱟᱫ ᱠᱟᱛᱮ ᱠᱚᱝᱜᱨᱮᱥ ᱥᱮ ᱵᱤᱡᱮᱯᱤ ᱵᱚᱱ ᱟᱹᱜᱩᱭᱟ, ᱵᱤᱥᱮᱥ ᱠᱚᱨᱮ ᱵᱤᱡᱮᱯᱤ ᱵᱚᱱ ᱟᱹᱜᱩᱭᱟ, ᱛᱟᱦᱞᱮ ᱟᱯᱮ ᱩᱭᱦᱟᱹᱨ ᱛᱟᱵᱚᱱ ᱯᱮ, ᱱᱩᱠᱩ ᱫᱟᱲᱮᱭᱟᱜᱼᱟ ᱠᱚ, ᱡᱟᱦᱟᱸ ᱠᱚ ᱡᱤᱱᱤᱥ ᱟᱠᱚ ᱠᱚ ᱫᱟᱲᱮᱭᱟᱜᱼᱟ, ᱚᱸᱰᱮ ᱠᱚ ᱠᱚᱱᱴᱨᱳᱞ ᱫᱟᱲᱮᱭᱟᱜᱼᱟ, ᱚᱸᱰᱮ ᱟᱭᱤᱱ, ᱯᱩᱞᱤᱥ, ᱯᱨᱚᱥᱟᱥᱚᱱ ᱱᱩᱠᱩ ᱱᱤᱨᱫᱮᱥ ᱠᱚ ᱮᱢ ᱫᱟᱲᱮᱭᱟᱠᱚᱣᱟ, ᱱᱚᱣᱟ ᱠᱚ ᱵᱟᱝ ᱠᱚ ᱠᱟᱹᱢᱤᱭᱮᱫᱟ᱾ ᱟᱫᱚ ᱵᱤᱡᱮᱯᱤ ᱦᱚᱸ ᱡᱮ ᱛᱤᱱᱟᱹᱜ ᱵᱷᱟᱹᱞᱤ ᱦᱟᱸᱜ ᱮ ᱠᱟᱹᱢᱤ ᱛᱟᱵᱚᱱᱟ, ᱱᱚᱣᱟ ᱠᱚ ᱩᱭᱦᱟᱹᱨ ᱵᱷᱟᱵᱽᱱᱟᱭ ᱛᱟᱵᱚᱱ ᱯᱮ᱾ ᱟᱨ ᱱᱚᱣᱟ ᱵᱷᱤᱰᱤᱭᱳ ᱯᱟᱥᱱᱟᱣ ᱛᱟᱵᱚᱱ ᱯᱮ, ᱡᱚᱛᱚ ᱦᱚᱲ ᱴᱷᱮᱱ ᱡᱟᱦᱟᱸ ᱥᱮᱴᱮᱨᱚᱜ ᱢᱟ᱾ ᱱᱚᱣᱟ ᱤᱫᱤ ᱠᱟᱛᱮ ᱠᱚᱢᱮᱱᱴ ᱛᱟᱞᱟᱛᱮ ᱞᱟᱹᱭ ᱛᱟᱵᱚᱱ ᱯᱮ ᱡᱮ ᱱᱚᱣᱟ ᱟᱨᱦᱚᱸ ᱜᱟᱯᱟᱞᱢᱟᱨᱟᱣ ᱞᱟᱹᱠᱛᱤ ᱠᱟᱱᱟ ᱥᱮ ᱵᱟᱝ ᱠᱟᱱᱟ᱾ ᱜᱚᱢᱠᱮ, ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱵᱟᱲᱟᱭ ᱦᱚᱪᱚᱭᱮᱫ ᱵᱮᱱᱟ᱾ ᱢᱟ ᱮᱱᱠᱷᱟᱱ ᱛᱮᱦᱮᱧᱟᱜ ᱜᱟᱯᱟᱞᱢᱟᱨᱟᱣ ᱫᱚ ᱱᱚᱰᱮ ᱜᱮᱵᱚᱱ ᱢᱩᱪᱟᱹᱫᱟ᱾ ᱢᱟ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾